ᱥᱚᱛᱞᱚ ᱚᱱᱚᱞᱤᱭᱟᱹ, ᱟᱢ ᱮᱴᱟᱜ ᱥᱚᱢᱟᱡᱽ ᱨᱮᱱᱟᱜ ᱵᱟᱲᱦᱟᱣᱟᱢ ᱮᱢᱮᱜᱼᱟ, ᱟᱵᱚ ᱥᱚᱢᱟᱡᱽ ᱨᱮᱢ ᱠᱷᱟᱹᱲᱮᱜᱼᱟ, ᱤᱱᱟᱹᱠᱷᱟᱱ ᱢᱟ ᱨᱟᱹᱥᱠᱟᱹ ᱛᱮ ᱮᱣᱟᱨᱰ ᱮᱢ ᱮᱢᱟᱢ ᱜᱮᱭᱟᱭ ᱛᱚ᱾ ᱟᱫᱚ ᱚᱱᱟᱛᱮ ᱟᱹᱞᱤᱧᱟᱜ ᱦᱤᱥᱟᱹᱵ ᱛᱮᱫᱚ ᱰᱤᱞᱤᱥᱴᱤᱝ ᱦᱩᱭᱩᱜ ᱫᱚᱨᱠᱟᱨ ᱠᱟᱱᱟ, ᱟᱨ ᱵᱟᱝᱠᱷᱟᱱ ᱫᱚ ᱟᱵᱚᱣᱟᱜ ᱫᱷᱚᱨᱚᱢ ᱵᱟᱭ ᱵᱟᱧᱪᱟᱜᱼᱟ᱾ ᱵᱟᱢᱲᱮᱭᱟᱜ, ᱦᱤᱱᱫᱩᱣᱟᱜ ᱡᱩᱫᱤ ᱟᱢ ᱠᱤᱛᱟᱹᱵ ᱮᱢ ᱴᱨᱟᱱᱥᱞᱮᱴᱟ, ᱟᱫᱚ ᱚᱱᱟ ᱛᱮᱫᱚ ᱟᱢᱟᱜ ᱫᱚ ᱪᱮᱫ ᱞᱟᱵᱷ ᱦᱩᱭᱩᱜᱼᱟ? ᱯᱚᱱᱰᱤᱛ ᱨᱚᱜᱷᱩᱱᱟᱛᱷ ᱢᱩᱨᱢᱩ ᱢᱮᱱ ᱩᱛᱟᱹᱨ ᱟᱠᱟᱫ ᱜᱮᱭᱟ ᱡᱮ ᱟᱢᱨᱮᱱ ᱵᱚᱸᱜᱟ ᱵᱩᱨᱩ ᱨᱮᱜᱮ ᱢᱚᱱ ᱫᱚ ᱫᱚᱦᱚᱭ ᱢᱮ, ᱮᱴᱟᱜ ᱠᱚᱣᱟᱜ ᱫᱚ ᱟᱞᱚᱢ ᱫᱚᱦᱚᱭᱟ᱾ ᱤᱱᱟᱹᱠᱷᱟᱱ ᱱᱚᱣᱟ ᱨᱮᱱᱟᱜ ᱢᱟᱱᱮ ᱫᱚ ᱥᱤᱫᱷᱟᱹ ᱥᱤᱫᱷᱟᱹ ᱦᱩᱭᱩᱜ ᱠᱟᱱᱟ, ᱟᱵᱚᱨᱮᱱ ᱵᱚᱸᱜᱟ ᱵᱩᱨᱩ ᱨᱮᱜᱮ ᱢᱚᱱ ᱫᱚ ᱫᱚᱦᱚᱭ ᱢᱮ᱾ ᱮᱱᱠᱷᱟᱱ ᱟᱵᱚᱨᱮᱱ ᱵᱚᱸᱜᱟ ᱵᱩᱨᱩ ᱪᱷᱟᱰᱟ ᱠᱟᱛᱮ ᱪᱮᱫᱟᱜ ᱟᱠᱟ ᱵᱚᱸᱜᱟ ᱟᱨ ᱞᱟᱴᱷᱟ ᱵᱚᱸᱜᱟ ᱨᱮ ᱟᱢ ᱢᱚᱱᱮᱢ ᱤᱫᱤᱭᱮᱫ? ᱤᱱᱟᱹᱠᱷᱟᱱ ᱟᱢ ᱩᱱᱠᱩ ᱠᱷᱟᱹᱛᱤᱨ ᱛᱮᱢ ᱰᱤᱞᱤᱥᱴᱤᱝᱚᱜᱼᱟ, ᱟᱞᱮ ᱦᱚᱸᱢ ᱰᱤᱞᱤᱥᱴᱤᱝ ᱦᱚᱪᱚ ᱠᱟᱞᱮ ᱜᱮ᱾ ᱢᱟ ᱵᱩᱡᱷᱟᱹᱣ ᱵᱤᱱ, ᱚᱠᱟ ᱞᱮᱠᱟᱱ ᱵᱚᱸᱜᱟ ᱱᱩᱭ, ᱢᱟᱱᱮ, ᱵᱩᱨᱩ ᱛᱩᱞ ᱠᱟᱛᱮ, ᱦᱤᱢᱟᱞᱚᱭ ᱛᱩᱞ ᱠᱟᱛᱮ ᱤᱫᱤ ᱠᱮᱜᱼᱟ ᱦᱟᱱᱮ ᱥᱟᱣᱩᱛᱷ ᱨᱮ, ᱠᱮᱨᱟᱞ ᱨᱮ, ᱦᱮᱸ ᱪᱮ, ᱛᱟᱢᱤᱞᱱᱟᱰᱩ ᱨᱮ᱾ ᱟᱨ ᱛᱮᱦᱮᱧ ᱦᱟᱹᱨᱤᱡ ᱚᱱᱟ ᱵᱩᱨᱩ ᱜᱮ ᱵᱟᱹᱱᱩᱜᱼᱟ᱾ ᱤᱱᱟᱹ ᱵᱩᱨᱩ ᱢᱟ ᱵᱟᱭ ᱨᱩᱣᱟᱹᱲ ᱞᱮᱜᱼᱟ᱾ ᱞᱚᱡᱤᱠ ᱱᱚᱣᱟ ᱠᱟᱹᱡ ᱵᱩᱡᱷᱟᱹᱣ ᱫᱚᱨᱠᱟᱨ ᱛᱚ᱾ ᱟᱨ ᱛᱮᱦᱮᱧ ᱡᱩᱫᱤ ᱢᱚᱬᱮ ᱜᱚᱴᱮᱡ, 10ᱴᱤ ᱛᱤ ᱟᱹᱱᱤᱡ, ᱢᱟᱱᱮ, ᱟᱹᱵᱤᱱ ᱵᱤᱱ ᱵᱩᱡᱷᱟᱹᱣᱮᱫᱼᱟ ᱱᱚᱝᱠᱟᱱ ᱜᱤᱫᱽᱨᱟᱹ ᱠᱚ ᱡᱚᱱᱢᱚᱜᱼᱟ? ᱥᱚᱢᱵᱷᱚᱵ ᱢᱮᱱᱟᱜᱼᱟ? ᱵᱟᱭᱳᱞᱚᱡᱤᱠᱟᱞᱤ ᱱᱚᱣᱟ ᱢᱮᱱᱟᱜᱼᱟ, ᱥᱟᱯᱳᱨᱴ ᱵᱤᱱᱟᱭ? ᱚᱱᱟᱛᱮ ᱮᱴᱟᱜ ᱥᱚᱢᱟᱡᱽ ᱠᱷᱚᱱ ᱯᱩᱨᱟᱹ ᱵᱤᱥᱥᱚ ᱨᱮ ᱥᱚᱨᱮᱥ ᱥᱚᱢᱟᱡᱽ ᱫᱚ ᱦᱩᱭᱩᱜ ᱠᱟᱱᱟ ᱥᱟᱱᱛᱟᱲ ᱥᱚᱢᱟᱡᱽ᱾ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱞᱮᱠᱤᱱ ᱛᱮᱦᱮᱧ ᱠᱷᱟᱛᱨᱟ ᱱᱚᱣᱟ ᱦᱚᱸ ᱦᱮᱡ ᱟᱠᱟᱱᱟ, ᱠᱚᱛᱚ ᱜᱟᱱ ᱦᱚᱲ ᱡᱟᱦᱟᱸᱭ ᱡᱟᱹᱥᱛᱤ ᱠᱚ ᱚᱞ ᱯᱟᱲᱦᱟᱜ ᱠᱟᱱᱟ, ᱱᱩᱠᱩ ᱪᱮᱫ ᱪᱤᱠᱟᱹᱜ ᱠᱟᱱᱟ? ᱟᱵᱚᱨᱮᱱᱟᱜ ᱪᱮᱛᱟᱱ ᱨᱮᱫᱚ ᱯᱟᱹᱛᱭᱟᱹᱣ ᱵᱟᱝ ᱠᱚ ᱫᱚᱦᱚ ᱠᱟᱛᱮ, ᱡᱟᱦᱟᱸᱭ ᱨᱮᱱ ᱪᱮᱦᱨᱟ ᱪᱮᱦᱨᱟ, ᱢᱟᱱᱮ ᱡᱤᱞᱤᱧ ᱡᱤᱞᱤᱧ ᱢᱩ ᱟᱨ ᱪᱤᱠᱟᱹᱬ ᱪᱤᱠᱟᱹᱬ ᱪᱮᱦᱨᱟ ᱢᱮᱫᱦᱟᱱ ᱵᱚᱸᱜᱟ ᱠᱚ ᱥᱟᱱᱟᱢ ᱠᱚ᱾ ᱟᱨ ᱛᱮᱦᱮᱧ ᱟᱵᱚ ᱥᱟᱞᱟᱜ ᱢᱮᱱᱟᱜ ᱟᱠᱟᱫᱮᱭᱟ ᱥᱠᱨᱤᱱ ᱨᱮ ᱡᱟᱦᱟᱸ ᱯᱮ ᱧᱮᱞ ᱫᱟᱲᱮᱭᱟᱭ ᱠᱟᱱ ᱜᱮᱭᱟ, ᱠᱨᱤᱥᱱᱟ ᱦᱟᱸᱥᱫᱟ ᱜᱚᱢᱠᱮ᱾ ᱟᱨ ᱛᱮᱦᱮᱧ ᱫᱚᱵᱚ ᱜᱟᱯᱟᱞ ᱢᱟᱨᱟᱣᱟ ᱟᱵᱚᱣᱟᱜ ᱰᱤᱞᱤᱥᱴᱤᱝ, ᱡᱟᱦᱟᱸ ᱠᱚ ᱢᱮᱱᱮᱜᱼᱟ ᱰᱤᱞᱤᱥᱴᱤᱝ ᱦᱩᱭᱩᱜ ᱢᱟ, ᱰᱤᱞᱤᱥᱴᱤᱝ ᱫᱚᱨᱠᱟᱨ ᱠᱟᱱᱟ, ᱱᱚᱝᱠᱟ ᱢᱤᱫᱴᱟᱝ ᱠᱟᱛᱷᱟ ᱥᱟᱨᱟ ᱜᱷᱟᱹᱲᱤᱡ ᱦᱤᱡᱩᱜ ᱠᱟᱱᱟ ᱪᱟᱨᱪᱟ ᱛᱮ᱾ ᱱᱚᱣᱟ ᱰᱤᱞᱤᱥᱴᱤᱝ ᱤᱫᱤ ᱠᱟᱛᱮ ᱜᱮᱵᱚ ᱪᱟᱨᱪᱟᱭᱟ᱾ ᱫᱚ ᱪᱮᱫ ᱠᱟᱱᱟ ᱰᱤᱞᱤᱥᱴᱤᱝ ᱟᱨ ᱚᱠᱟ ᱞᱮᱠᱟ ᱦᱩᱭᱩᱜᱼᱟ, ᱱᱚᱣᱟ ᱛᱤᱱᱟᱹᱝ ᱫᱚᱨᱠᱟᱨ ᱠᱟᱱᱟ, ᱱᱚᱣᱟ ᱥᱟᱱᱟᱢᱟᱜ ᱛᱮᱦᱮᱧ ᱵᱚ ᱜᱟᱯᱟᱞ ᱢᱟᱨᱟᱣᱟ᱾ ᱜᱚᱢᱠᱮ ᱡᱚᱦᱟᱨ ᱜᱮ ᱟᱨ ᱥᱟᱹᱜᱩᱱ ᱫᱟᱨᱟᱢ᱾ ᱡᱚᱦᱟᱨ ᱜᱮ ᱢᱟ ᱟᱵᱤᱱ ᱦᱚᱸ ᱥᱟᱱᱛᱟᱞ ᱱᱤᱭᱩᱡᱽ ᱨᱮᱱ ᱥᱟᱱᱟᱢ ᱧᱮᱧᱮᱞᱤᱭᱟᱹ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱟᱪᱪᱷᱟ, ᱮᱛᱚᱦᱚᱵ ᱨᱮ ᱠᱩᱠᱞᱤ ᱞᱤᱧ ᱫᱚᱦᱚᱭᱟ, ᱛᱚ ᱱᱚᱣᱟ ᱰᱤᱞᱤᱥᱴᱤᱝ ᱪᱮᱫ ᱠᱟᱱᱟ? ᱰᱤᱞᱤᱥᱴᱤᱝ ᱫᱚ ᱛᱮᱦᱮᱧ ᱡᱟᱦᱟᱸ ᱵᱷᱟᱨᱚᱛ ᱨᱮ ᱡᱟᱦᱟᱸ ᱜᱩᱨᱞᱟᱹᱜ ᱠᱟᱱᱟ, ᱡᱮ ᱢᱤᱫᱴᱤᱡ ᱫᱚᱠᱚ ᱢᱮᱱᱟ ᱞᱤᱥᱴᱤᱝ ᱟᱨ ᱢᱤᱫᱴᱤᱡ ᱫᱚᱠᱚ ᱢᱮᱱᱟ ᱰᱤᱞᱤᱥᱴᱤᱝ᱾ ᱛᱚ ᱞᱤᱥᱴᱤᱝ ᱫᱚ ᱡᱟᱦᱟᱸ ᱡᱮ ᱥᱤᱰᱩᱞ ᱴᱨᱟᱭᱤᱵᱥ ᱨᱮ ᱭᱟ ᱥᱤᱰᱩᱞ ᱠᱟᱥᱴ ᱨᱮ ᱡᱟᱦᱟᱸ ᱢᱮᱱᱟᱜ ᱠᱚᱣᱟ, ᱞᱤᱥᱴ ᱟᱠᱟᱫ ᱠᱚᱣᱟ, ᱱᱚᱣᱟ ᱫᱚ ᱱᱟᱦᱟᱜ ᱡᱟᱦᱟᱸ ᱞᱤᱥᱴ ᱟᱠᱟᱱᱟ ᱠᱚ, ᱱᱩᱠᱩ ᱱᱟᱦᱟᱜ ᱞᱤᱥᱴᱤᱝ ᱣᱟᱞᱟ ᱠᱚ ᱠᱟᱱᱟ ᱠᱚ, ᱢᱮᱱᱟᱜ ᱢᱟᱱᱮ ᱠᱟᱥᱴ ᱠᱮᱴᱟᱜᱚᱨᱤ ᱨᱮ ᱢᱮᱱᱟᱜ ᱠᱚᱣᱟ᱾ ᱟᱫᱚ ᱚᱱᱟ ᱠᱟᱥᱴ ᱠᱮᱴᱟᱜᱚᱨᱤ ᱨᱮᱱᱟᱜ ᱠᱤᱪᱷᱩ ᱜᱟᱱ ᱠᱨᱟᱭᱴᱮᱨᱤᱭᱟ ᱢᱮᱱᱟᱜᱼᱟ, ᱜᱚᱵᱷᱚᱨᱱᱢᱮᱱᱴ ᱮ ᱫᱚᱦᱚ ᱟᱠᱟᱫ, ᱚᱱᱟ ᱞᱚᱠᱩᱨ ᱠᱚᱢᱤᱴᱤ ᱨᱮᱱᱟᱜ 1964 ᱵᱟᱝ ᱫᱚ ᱨᱮ ᱚᱱᱟ ᱠᱚ ᱮᱢ ᱞᱮᱫ ᱛᱟᱦᱮᱱᱚᱜ᱾ ᱟᱨ ᱚᱱᱟ ᱞᱚᱠᱩᱨ ᱠᱚᱢᱤᱴᱤ ᱦᱤᱥᱟᱹᱵ ᱛᱮ ᱱᱚᱰᱮ ᱡᱟᱦᱟᱸ ᱵᱷᱟᱨᱚᱛ ᱨᱮ ᱢᱤᱫᱴᱤᱡ ᱠᱟᱥᱴ ᱡᱟᱦᱟᱸ ᱢᱤᱫᱴᱤᱡ ᱛᱚᱞ ᱢᱮᱱᱟᱜᱼᱟ, ᱡᱮ ᱴᱨᱟᱭᱵᱟᱞ ᱠᱚᱫᱚ ᱱᱚᱣᱟ ᱱᱚᱣᱟ ᱜᱩᱱ ᱛᱟᱦᱮᱱ ᱠᱷᱟᱱ ᱜᱮ ᱱᱩᱠᱩ ᱫᱚ ᱴᱨᱟᱭᱵᱟᱞ ᱨᱮᱱᱟᱜ ᱞᱟᱵᱷ ᱠᱚ ᱧᱟᱢᱟ ᱟᱨ ᱴᱨᱟᱭᱵᱟᱞ ᱠᱚ ᱞᱮᱠᱷᱟᱜ, ᱚᱱᱠᱟ ᱢᱤᱫᱴᱤᱡ ᱚᱱᱟ ᱢᱮᱱᱟᱜᱼᱟ ᱞᱚᱠᱩᱨ ᱠᱚᱢᱤᱴᱤ᱾ ᱟᱫᱚ ᱛᱮᱦᱮᱧ ᱟᱵᱚ ᱱᱚᱰᱮ ᱱᱚᱝᱠᱟ ᱟᱠᱟᱱᱟ, ᱟᱹᱰᱤᱜᱟᱱ ᱟᱹᱫᱤᱵᱟᱹᱥᱤ ᱫᱚ ᱟᱹᱰᱤᱜᱟᱱ ᱚᱞ ᱯᱟᱲᱦᱟᱣ ᱥᱤᱠᱷᱱᱟᱹᱛ ᱮᱱᱟ ᱵᱚᱱ, ᱟᱨ ᱥᱤᱠᱷᱱᱟᱹᱛ ᱠᱟᱛᱮ ᱛᱮᱦᱮᱧ ᱟᱵᱚᱣᱟᱜ ᱟᱹᱨᱤᱪᱟᱹᱞᱤ, ᱨᱟᱭᱨᱤᱛ, ᱫᱷᱚᱨᱚᱢ ᱠᱚᱨᱚᱢ ᱡᱮᱛᱮᱭᱟᱜ ᱵᱚᱱ ᱵᱟᱹᱜᱤᱭᱮᱜᱼᱟ᱾ ᱟᱫᱚ ᱚᱱᱟᱛᱮ ᱱᱚᱣᱟᱛᱮ ᱟᱵᱚᱣᱟᱜ ᱥᱚᱢᱟᱡᱽ, ᱟᱵᱚᱣᱟᱜ ᱩᱯᱨᱩᱢ, ᱥᱟᱱᱟᱢᱟᱜ ᱡᱤᱱᱤᱥ ᱚᱢᱤᱴᱚᱜᱼᱟ, ᱪᱟᱵᱟᱜ᱾ ᱟᱫᱚ ᱚᱱᱟ ᱪᱟᱵᱟᱜ ᱠᱷᱚᱱ ᱵᱟᱧᱪᱟᱜ ᱞᱟᱹᱜᱤᱫ ᱛᱮ ᱥᱮᱱᱴᱨᱟᱞ ᱜᱚᱵᱷᱚᱨᱱᱢᱮᱱᱴ ᱦᱚᱸ ᱪᱮᱛᱟᱱ ᱱᱤᱛᱚᱜ ᱨᱮ, ᱪᱮᱛᱟᱱ ᱨᱮ ᱯᱨᱮᱥᱟᱨ ᱦᱤᱡᱩᱜ ᱠᱟᱱᱟ, ᱭᱟ ᱟᱣᱟᱡᱽ ᱠᱚ ᱨᱟᱠᱟᱵᱮᱜᱼᱟ ᱟᱹᱰᱤ ᱟᱭᱢᱟ ᱥᱚᱝᱜᱚᱴᱷᱚᱱ ᱠᱚ, ᱡᱮ ᱡᱟᱦᱟᱸᱭ ᱠᱚ ᱟᱹᱫᱤᱵᱟᱹᱥᱤ ᱮᱴᱟᱜ ᱫᱷᱚᱨᱚᱢ ᱠᱚ ᱢᱟᱱᱚᱛᱮᱜᱼᱟ, ᱮᱴᱟᱜ ᱥᱚᱝᱥᱠᱨᱤᱛᱤ ᱨᱮᱠᱚ ᱪᱟᱞᱟᱣ ᱟᱠᱟᱱᱟ, ᱚᱱᱠᱟᱱ ᱠᱚᱫᱚ ᱱᱩᱠᱩ ᱫᱚ ᱰᱤᱞᱤᱥᱴᱤᱝᱚᱜ ᱫᱚᱨᱠᱟᱨ᱾ ᱟᱫᱚ ᱚᱱᱟᱛᱮ ᱛᱮᱦᱮᱧ ᱥᱮᱱᱴᱨᱟᱞ ᱜᱚᱵᱷᱚᱨᱱᱢᱮᱱᱴ ᱦᱚᱸ ᱱᱚᱣᱟ ᱱᱟᱦᱟᱜ ᱵᱤᱪᱟᱹᱨᱮᱜᱼᱟᱭ᱾ ᱟᱨ ᱱᱚᱝᱠᱟ ᱜᱮ ᱪᱷᱚᱛᱛᱤᱥᱜᱚᱲ ᱨᱮ ᱢᱚᱬᱮ ᱜᱚᱴᱮᱡ ᱡᱟᱦᱟᱸ ᱡᱮ ᱴᱨᱟᱭᱵᱟᱞ ᱡᱚᱱᱚᱡᱟᱛᱤ ᱠᱚ ᱛᱟᱦᱮᱸ ᱠᱟᱱᱟ, ᱱᱩᱠᱩ ᱚᱱᱟ ᱴᱨᱟᱭᱵᱟᱞ ᱠᱮᱴᱟᱜᱚᱨᱤ ᱠᱷᱚᱱ ᱠᱚ ᱥᱟᱦᱟ ᱠᱮᱫ ᱠᱚᱣᱟ᱾ ᱟᱫᱚ ᱛᱮᱦᱮᱧ ᱫᱚ ᱚᱱᱟ ᱫᱚ ᱥᱚᱢᱚᱭ ᱨᱮᱱᱟᱜ ᱢᱤᱫᱴᱮᱡ ᱢᱟᱝ ᱠᱟᱱᱟ, ᱟᱨ ᱢᱤᱫᱴᱮᱡ ᱟᱹᱞᱤᱧ ᱫᱚᱞᱤᱧ ᱢᱮᱱᱟ ᱥᱟᱹᱦᱤ ᱜᱮᱭᱟ᱾ ᱡᱩᱫᱤ ᱟᱢ ᱟᱢᱟᱜ ᱩᱯᱨᱩᱢ ᱵᱟᱢ ᱫᱚᱦᱚᱭᱟ, ᱟᱢᱟᱜ ᱩᱯᱨᱩᱢ ᱨᱮ ᱟᱢ ᱵᱟᱢ ᱛᱟᱦᱮᱱ ᱥᱟᱱᱟᱭᱮᱫ ᱢᱮᱭᱟ, ᱮᱱᱠᱷᱟᱱ ᱥᱚᱨᱠᱟᱨ ᱟᱢ ᱚᱱᱟ ᱨᱮᱱᱟᱜ ᱞᱟᱵᱷ ᱫᱚ ᱵᱟᱭ ᱮᱢᱟᱢᱟ᱾ ᱟᱫᱚ ᱥᱚᱨᱠᱟᱨᱟᱜ ᱱᱚᱣᱟ ᱢᱤᱫᱴᱤᱡ ᱱᱤᱭᱚᱢ ᱢᱮᱱᱟᱜᱼᱟ, ᱟᱫᱚ ᱚᱱᱟᱛᱮ ᱥᱚᱨᱠᱟᱨ ᱱᱚᱣᱟᱭ ᱠᱟᱹᱢᱤ ᱫᱟᱲᱮᱭᱟᱜᱼᱟᱭ, ᱟᱨ ᱠᱟᱹᱢᱤ ᱞᱮᱠᱷᱟᱱ ᱟᱹᱞᱤᱧᱟᱜ ᱞᱤᱧ ᱢᱮᱱᱟ ᱱᱟᱯᱟᱭᱚᱜ ᱜᱮᱭᱟ᱾ ᱟᱪᱪᱷᱟ, ᱱᱚᱜᱼᱚᱭ ᱡᱮ ᱢᱚᱬᱮ ᱜᱚᱴᱟᱝ ᱞᱚᱠᱠᱷᱚᱱ ᱵᱤᱱ ᱞᱟᱹᱭ ᱠᱮᱜᱼᱟ, ᱢᱟᱱᱮ ᱞᱚᱠᱩᱨ ᱠᱚᱢᱤᱴᱤᱭᱟᱜ ᱡᱟᱦᱟᱸ ᱞᱚᱠᱠᱷᱚᱱ ᱢᱮᱱᱟᱜ ᱟᱠᱟᱫ, ᱟᱫᱚ ᱢᱚᱬᱮ ᱜᱚᱴᱟᱝ ᱞᱚᱠᱠᱷᱚᱱ ᱛᱟᱦᱮᱱ ᱫᱚᱨᱠᱟᱨ ᱠᱟᱱᱟ᱾ ᱟᱪᱪᱷᱟ, ᱚᱱᱟ ᱟᱫᱷᱟᱨ ᱛᱮᱜᱮ ᱰᱤᱞᱤᱥᱴᱤᱝ ᱫᱚ ᱦᱩᱭᱩᱜᱼᱟ? ᱚᱱᱟ ᱠᱚ ᱧᱮᱞᱟ ᱫᱚ ᱱᱩᱠᱩ ᱴᱷᱮᱱ ᱢᱮᱱᱟᱜᱼᱟ ᱪᱮ ᱵᱟᱹᱱᱩᱜᱼᱟ ᱚᱱᱟ ᱢᱚᱬᱮ ᱜᱚᱴᱟᱝ ᱞᱚᱠᱠᱷᱚᱱ? ᱵᱤᱞᱠᱩᱞ, ᱵᱤᱞᱠᱩᱞ, ᱚᱱᱟ ᱵᱤᱪᱟᱹᱨᱚᱜᱼᱟ᱾ ᱚᱱᱟ ᱠᱮᱴᱟᱜᱚᱨᱤ ᱨᱮ ᱟᱵᱚ ᱡᱟᱦᱟᱸᱭ ᱠᱚ ᱩᱱᱠᱩ ᱠᱚ ᱥᱟᱦᱟ ᱟᱠᱟᱱᱟ, ᱩᱱᱠᱩ ᱚᱱᱟ ᱠᱚ ᱯᱷᱩᱞᱯᱷᱤᱞᱮᱜᱼᱟ ᱪᱮ ᱵᱟᱝᱟ? ᱦᱮᱸ᱾ ᱪᱮᱫᱟᱜ ᱥᱮ ᱢᱤᱫᱴᱤᱡ ᱟᱹᱫᱤᱢ ᱠᱚᱣᱟᱜ ᱩᱯᱨᱩᱢ ᱫᱚ ᱢᱮᱱᱟᱜᱼᱟ, ᱱᱩᱭ ᱫᱚ ᱢᱤᱫᱴᱤᱡ ᱵᱮᱱᱟᱣ ᱟᱠᱟᱫ ᱫᱷᱚᱨᱚᱢ, ᱢᱟᱱᱣᱟ ᱵᱮᱱᱟᱣ ᱫᱷᱚᱨᱚᱢ ᱫᱚ ᱵᱟᱠᱚ ᱢᱟᱱᱟᱣᱟ, ᱚᱱᱟ ᱨᱮ ᱵᱟᱠᱚ ᱪᱟᱞᱟᱜᱼᱟ᱾ ᱫᱚᱥᱟᱨ ᱦᱩᱭᱩᱜ ᱠᱟᱱᱟ ᱟᱵᱚᱣᱟᱜ ᱡᱟᱦᱟᱸ ᱥᱚᱝᱥᱠᱨᱤᱛᱤ ᱢᱮᱱᱟᱜᱼᱟ, ᱮᱱᱮᱡ ᱥᱮᱨᱮᱧ ᱢᱮᱱᱟᱜᱼᱟ, ᱨᱟᱭᱨᱤᱛ ᱢᱮᱱᱟᱜ, ᱟᱵᱚᱣᱟᱜ ᱫᱚ ᱟᱞᱤᱠᱷᱤᱛ ᱜᱮᱭᱟ᱾ ᱟᱵᱚᱣᱟᱜ ᱫᱚ ᱟᱞᱤᱠᱷᱤᱛ ᱜᱮᱭᱟ᱾ ᱟᱨ ᱛᱤᱱᱟᱹᱜ ᱥᱮᱫᱟᱭ ᱠᱷᱚᱱ ᱪᱟᱞᱟᱜ ᱠᱟᱱᱟ, ᱱᱚᱣᱟ ᱡᱤᱱᱤᱥ ᱫᱚ ᱚᱠᱚᱭ ᱯᱚᱱᱰᱤᱛ, ᱪᱟᱦᱮ ᱚᱠᱚᱭ ᱯᱷᱤᱞᱳᱥᱚᱯᱷᱟᱨ, ᱚᱠᱚᱭ ᱞᱮᱠᱷᱚᱠ ᱦᱚᱸ ᱵᱟᱠᱚ ᱚᱞ ᱟᱠᱟᱫᱼᱟ ᱡᱮ ᱟᱹᱫᱤᱵᱟᱹᱥᱤᱭᱟᱜ ᱡᱟᱦᱟᱸ ᱠᱟᱞᱪᱟᱨ ᱢᱮᱱᱟᱜᱼᱟ, ᱡᱟᱦᱟᱸ ᱥᱚᱝᱥᱠᱨᱤᱛᱤ ᱵᱚᱱ ᱢᱮᱱᱮᱜᱼᱟ, ᱱᱚᱣᱟ ᱫᱚ ᱛᱤᱱᱟᱹᱜ ᱥᱮᱫᱟᱭ ᱠᱷᱚᱱ ᱦᱮᱡ ᱤᱫᱤ ᱟᱠᱟᱱᱟ᱾ ᱟᱨ ᱱᱚᱣᱟ ᱛᱤᱱᱟᱹᱜ ᱢᱟᱱᱮ ᱜᱟᱹᱦᱤᱨ ᱟᱱᱟ, ᱱᱚᱣᱟ ᱫᱚ ᱛᱮᱦᱮᱧ ᱦᱟᱹᱨᱤᱡ ᱵᱟᱠᱚ ᱚᱞ ᱫᱟᱲᱮ ᱟᱠᱟᱣᱟ ᱚᱠᱚᱭ ᱤᱛᱤᱦᱟᱥᱠᱟᱨ᱾ ᱚᱱᱟᱛᱮ ᱱᱚᱣᱟ ᱠᱷᱚᱱ ᱡᱩᱫᱤ ᱡᱟᱦᱟᱸᱭ ᱥᱟᱦᱟᱜᱼᱟᱭ ᱢᱤᱫᱴᱤᱡ ᱥᱚᱝᱥᱠᱨᱤᱛᱤ ᱠᱷᱚᱱ, ᱩᱱᱤ ᱦᱚᱸ ᱱᱚᱣᱟ ᱤᱭᱟᱹ ᱠᱷᱚᱱ ᱞᱟᱵᱷ ᱵᱟᱭ ᱧᱟᱢᱟᱭ᱾ ᱵᱷᱟᱥᱟ ᱠᱷᱚᱱ ᱡᱟᱦᱟᱸᱭ ᱥᱟᱦᱟᱜᱼᱟᱭ, ᱩᱱᱤ ᱚᱱᱟ ᱵᱟᱭ ᱧᱟᱢᱟᱭ ᱞᱟᱵᱷ᱾ ᱫᱷᱚᱨᱚᱢ ᱢᱤᱫᱴᱤᱡ ᱡᱟᱦᱟᱸ ᱢᱮᱱᱟᱜᱼᱟ, ᱫᱷᱚᱨᱚᱢ ᱠᱷᱚᱱ ᱦᱚᱸ ᱡᱩᱫᱤ ᱥᱟᱦᱟᱜᱼᱟᱭ, ᱚᱱᱟ ᱞᱟᱵᱷ ᱦᱚᱸ ᱵᱟᱭ ᱧᱟᱢᱟᱭ᱾ ᱟᱨ ᱢᱤᱫᱴᱤᱡ ᱫᱷᱚᱨᱚᱢ ᱥᱟᱶᱛᱮ ᱡᱟᱦᱟᱸ ᱟᱹᱨᱤᱪᱟᱹᱞᱤ ᱠᱟᱱᱟ, ᱨᱟᱭᱨᱤᱛ, ᱟᱵᱚᱣᱟᱜ ᱫᱚ ᱢᱤᱫᱴᱤᱡ ᱨᱟᱭᱨᱤᱛ ᱥᱮᱫᱟᱭ ᱦᱟᱯᱲᱟᱢ ᱠᱚ ᱵᱮᱱᱟᱣ ᱟᱠᱟᱫ, ᱛᱤᱥ ᱥᱮᱫᱟᱭ ᱨᱮᱠᱚ ᱵᱮᱱᱟᱣ ᱟᱠᱟᱫ, ᱱᱚᱣᱟ ᱟᱵᱚ ᱦᱚᱸ ᱵᱟᱵᱚᱱ ᱵᱟᱲᱟᱭᱟ, ᱪᱤᱞᱤ ᱦᱚᱸ ᱵᱟᱠᱚ ᱵᱟᱲᱟᱭᱟ᱾ ᱚᱱᱟ ᱨᱟᱭᱨᱤᱛ, ᱚᱱᱟ ᱢᱟᱱᱣᱟ ᱵᱮᱱᱟᱣ ᱨᱟᱭᱨᱤᱛ ᱫᱚ ᱵᱟᱝ ᱠᱟᱱᱟ, ᱢᱮᱱ ᱞᱮᱠᱷᱟᱱ ᱱᱚᱣᱟ ᱫᱚ ᱯᱨᱚᱠᱨᱤᱛᱤ ᱥᱟᱜ, ᱱᱚᱣᱟ ᱱᱮᱪᱟᱨ ᱨᱮᱱᱟᱜ ᱥᱟᱜ ᱟᱵᱚᱣᱟᱜ ᱫᱚ ᱨᱟᱭᱨᱤᱛ ᱪᱟᱞᱟᱜᱼᱟ᱾ ᱪᱟᱦᱮ ᱫᱷᱚᱨᱚᱢ, ᱪᱟᱦᱮ ᱨᱟᱭᱨᱤᱛ, ᱱᱚᱣᱟ ᱫᱚ ᱵᱟᱱᱟᱨ ᱜᱮ ᱟᱵᱚᱣᱟᱜ ᱯᱨᱚᱠᱨᱤᱛᱤ ᱥᱟᱜ ᱪᱟᱞᱟᱜᱼᱟ᱾ ᱟᱫᱚ ᱱᱚᱣᱟ ᱡᱤᱱᱤᱥ ᱠᱷᱚᱱ ᱡᱟᱦᱟᱸᱭ ᱡᱩᱫᱤ ᱪᱷᱟᱰᱟᱜ ᱟᱭ, ᱤᱱᱟᱹᱠᱷᱟᱱ ᱩᱱᱤ ᱫᱚ ᱚᱱᱟ ST ᱨᱮᱱᱟᱜ ᱡᱟᱦᱟᱸ ᱡᱮ ᱡᱟᱱᱡᱟᱛᱤ ᱨᱮᱱᱟᱜ ᱡᱟᱦᱟᱸ ᱨᱤᱡᱟᱨᱵᱷᱮᱥᱚᱱ ᱪᱟᱦᱮ ᱞᱟᱵᱷ ᱡᱟᱦᱟᱱᱟᱜ ᱜᱮ ᱢᱮᱱᱟᱜ, ᱚᱱᱟ ᱞᱟᱵᱷ ᱠᱷᱚᱱ ᱠᱚ ᱵᱚᱧᱪᱤᱛ ᱫᱟᱲᱮᱭᱟᱭᱟ, ᱚᱰᱚᱠᱮᱭᱟ ᱠᱚ, ᱞᱤᱥᱴ ᱠᱷᱚᱱ ᱠᱚ ᱰᱤᱞᱤᱥᱴᱤᱝ᱾ ᱟᱪᱪᱷᱟ, ᱱᱤᱛᱚᱝ ᱡᱟᱦᱟᱸ ᱜᱮ ᱱᱟᱦᱟᱜ ᱟᱵᱚᱨᱮᱱ ᱦᱚᱲ ᱜᱮ ᱛᱤᱱᱟᱹᱜ ᱜᱟᱱ ᱠᱷᱨᱤᱥᱴᱤᱭᱟᱱ ᱥᱮᱫ ᱢᱟᱠᱚ ᱥᱮᱱ ᱟᱠᱟᱱᱟ, ᱥᱮᱱ ᱟᱠᱟᱱᱟ ᱠᱚ, ᱩᱱᱠᱩ ᱠᱚ ᱵᱟᱹᱜᱤ ᱠᱮᱜᱼᱟ ᱟᱵᱚᱣᱟᱜ ᱟᱹᱨᱤᱪᱟᱹᱞᱤ, ᱦᱮᱸ ᱪᱮ, ᱩᱱᱠᱩ ᱠᱚᱢᱟ ᱚᱱᱟ ᱞᱤᱥᱴ ᱨᱮᱠᱚ ᱦᱤᱡᱩᱜ ᱜᱮᱭᱟ᱾ ᱟᱪᱪᱷᱟ, ᱱᱤᱛᱚᱝ ᱟᱵᱚ ᱛᱩᱞᱩᱡ ᱦᱚᱸ ᱛᱟᱦᱮᱱ ᱨᱮᱦᱚᱸ ᱜᱮ ᱱᱤᱛᱚᱝ ᱱᱚᱝᱠᱟᱱ ᱦᱚᱲ ᱢᱮᱱᱟᱜ ᱠᱚᱣᱟ ᱫᱚ ᱛᱤᱱᱟᱹᱜ ᱜᱟᱱ ᱮᱴᱟᱜ ᱵᱚᱸᱜᱟ ᱵᱩᱨᱩ ᱠᱚ ᱟᱯᱱᱟᱨ ᱥᱟᱹᱛ ᱟᱠᱟᱜᱼᱟ, ᱢᱟᱱᱮ ᱟᱨ ᱟᱵᱚ ᱞᱮᱠᱟᱛᱮ ᱩᱱᱠᱩ ᱵᱟᱹᱱᱩᱜ ᱟᱠᱟᱫ ᱠᱚᱣᱟ, ᱪᱮ ᱠᱤᱪᱷᱤ ᱠᱤᱪᱷᱤ ᱠᱚ ᱢᱟᱱᱟᱣᱮᱜᱼᱟ, ᱠᱤᱱᱛᱩ ᱵᱤᱥᱛᱤ ᱮᱴᱟᱜ ᱦᱚᱲᱟᱜ ᱠᱚ ᱟᱯᱱᱟᱨ ᱥᱟᱹᱛ ᱟᱠᱟᱜᱼᱟ᱾ ᱩᱱᱠᱩ ᱴᱷᱮᱱ ᱱᱚᱣᱟ ᱞᱟᱹᱜᱩᱜᱼᱟ ᱪᱮ ᱵᱟᱝ? ᱵᱤᱞᱠᱩᱞ, ᱵᱤᱞᱠᱩᱞ᱾ ᱟᱫᱚ ᱥᱚᱨᱠᱟᱨ ᱡᱩᱫᱤ ᱥᱚᱝᱜᱮᱭᱟᱱᱮ ᱦᱟᱛᱟᱣᱟᱭ ᱟᱨ ᱡᱩᱫᱤ ᱱᱚᱣᱟ ᱥᱟᱨᱵᱷᱮ ᱪᱟᱞᱟᱜᱼᱟ, ᱤᱱᱟᱹ ᱠᱷᱟᱱ ᱫᱚ ᱱᱚᱝᱠᱟᱱ ᱦᱚᱲ ᱠᱚᱦᱚᱸ ᱠᱚ ᱵᱟᱦᱨᱮᱜᱼᱟ᱾ ᱟᱫᱚ ᱱᱚᱣᱟ ᱨᱮᱫᱚ ᱱᱚᱝᱠᱟᱜᱼᱟ ᱛᱚ, ᱢᱟᱱᱮ ᱟᱵᱚᱨᱮᱱ ᱡᱟᱦᱟᱸᱭ ᱜᱮ ᱥᱟᱱᱛᱟᱲ ᱠᱚ ᱢᱮᱱᱟᱜ ᱠᱚᱣᱟ, ᱡᱟᱦᱟᱸ ᱡᱮ ᱫᱮᱣᱟᱞ ᱨᱮ ᱩᱱᱠᱩ ᱟᱠᱟ ᱵᱚᱸᱜᱟ, ᱪᱟᱦᱮ ᱡᱟᱦᱟᱸ ᱨᱮᱜᱮ ᱩᱱᱠᱩ ᱞᱟᱴᱷᱟ ᱵᱚᱸᱜᱟ ᱠᱚ ᱵᱚᱸᱜᱟᱭᱮᱫ ᱠᱚᱣᱟ, ᱟᱫᱚ ᱱᱚᱣᱟ ᱨᱮ ᱟᱵᱚᱣᱟᱜ ᱟᱹᱰᱤ ᱡᱳᱨ ᱱᱩᱠᱥᱟᱱ ᱦᱩᱭᱩᱜᱼᱟ᱾ ᱥᱚᱢᱟᱡᱽ ᱨᱮᱱᱟᱜ ᱮᱥᱮ ᱛᱚᱵᱚᱱ ᱠᱚᱢ ᱜᱮᱭᱟ, ᱟᱨᱦᱚᱸ ᱡᱩᱫᱤ ᱟᱵᱚ ᱴᱷᱮᱱ ᱦᱚᱸ, ᱟᱵᱚ ᱢᱟᱱᱮ ᱩᱱᱠᱩ ᱠᱤᱛᱚᱠ ᱜᱟᱱ ᱦᱚᱲ ᱠᱷᱟᱹᱛᱤᱨ ᱛᱮ ᱟᱵᱚ ᱦᱚᱸ ᱚᱱᱟ ᱠᱷᱚᱱ ᱵᱚᱱ ᱵᱟᱦᱨᱮ ᱫᱟᱲᱮᱭᱟᱜᱼᱟ᱾ ᱠᱷᱟᱛᱨᱟ ᱫᱚ ᱱᱚᱣᱟ ᱠᱟᱱᱟ᱾ ᱦᱮᱸ, ᱦᱮᱸ, ᱦᱮᱸ᱾ ᱢᱟᱱᱮ, ᱦᱳᱭ, ᱢᱟᱱᱮ ᱡᱟᱦᱟᱸᱭ ᱠᱷᱨᱤᱥᱴᱟᱱ ᱟᱠᱟᱱᱟᱭ, ᱩᱱᱤ ᱢᱟ ᱱᱟᱦᱟᱜ ᱮ ᱚᱰᱚᱠ ᱩᱛᱟᱹᱨ ᱟᱠᱟᱱ ᱜᱮᱭᱟ᱾ ᱩᱱᱤᱭᱟᱜ ᱫᱚ ᱠᱳᱱᱳ ᱚᱥᱩᱵᱤᱫᱷᱟ ᱵᱟᱹᱱᱩᱜ ᱟᱱᱟ᱾ ᱩᱱᱤ ᱫᱚ ᱢᱟᱭᱱᱚᱨᱤᱴᱤ, ᱢᱟᱱᱮ ᱫᱷᱟᱨᱢᱤᱠ ᱟᱞᱯᱥᱚᱝᱠᱷᱭᱟᱠ ᱨᱮᱱᱟᱜ ᱞᱟᱵᱷ ᱮ ᱦᱟᱛᱟᱣᱮᱜᱼᱟ᱾ ᱱᱚᱣᱟ ST reservation ᱢᱟ ᱥᱮᱠᱮᱱᱰ, ᱩᱱᱤ ᱵᱟᱨᱭᱟ ᱞᱟᱵᱷ ᱮ ᱦᱟᱛᱟᱣᱮᱜᱼᱟ, ᱩᱱᱤ ᱫᱚ ᱱᱚᱣᱟ ᱵᱩᱡᱷᱟᱹᱣ ᱫᱚᱨᱠᱟᱨ ᱠᱟᱱᱟ᱾ ᱫᱷᱟᱨᱢᱤᱠ ᱟᱞᱯᱥᱚᱝᱠᱷᱭᱟᱠ ᱞᱟᱵᱷ ᱢᱤᱫᱴᱤᱡ, ᱟᱨ ᱫᱚᱥᱟᱨ ᱦᱩᱭᱩᱜ ᱠᱟᱱᱟ ᱴᱨᱟᱭᱵᱟᱞᱟᱜ ᱢᱤᱫᱴᱤᱡ, ᱥᱤᱰᱩᱞ ᱴᱨᱟᱭᱤᱵᱥ ᱟᱜ ᱡᱟᱦᱟᱸ ᱨᱤᱡᱟᱨᱵᱷᱮᱥᱚᱱ ᱢᱮᱱᱟᱜᱼᱟ, ᱞᱟᱵᱷ ᱢᱮᱱᱟᱜᱼᱟ, ᱡᱟᱦᱟᱱᱟᱜ ᱜᱮ ᱱᱚᱠᱨᱤ ᱨᱮ, ᱯᱟᱲᱦᱟᱜ ᱨᱮ, ᱡᱟᱦᱟᱱᱟᱜ ᱜᱮ, ᱚᱱᱟ ᱞᱟᱵᱷ ᱥᱚᱨᱠᱟᱨᱟᱜ, ᱚᱱᱟ ᱦᱚᱸᱭ ᱦᱟᱛᱟᱣᱮᱫ᱾ ᱤᱱᱟᱹᱠᱷᱟᱱ ᱰᱚᱵᱚᱞ ᱵᱮᱱᱤᱯᱷᱤᱴ ᱨᱮ ᱢᱮᱱᱟᱭᱟ ᱩᱱᱤ ᱫᱚ, ᱡᱟᱦᱟᱸᱭ ᱠᱚᱱᱵᱷᱟᱨᱴᱮᱰ ᱡᱟᱦᱟᱸᱭ ᱠᱚ ᱢᱮᱱᱮᱫ᱾ ᱠᱷᱨᱤᱥᱴᱤᱭᱟᱱ ᱩᱛᱟᱹᱨ ᱟᱠᱟᱱᱟ ᱠᱚ᱾ ᱠᱷᱨᱤᱥᱴᱤᱭᱟᱱ ᱩᱛᱟᱹᱨ ᱟᱠᱟᱱᱟ ᱠᱚ᱾ ᱞᱮᱠᱤᱱ ᱟᱵᱚᱨᱮᱱ ᱡᱟᱦᱟᱸᱭ ᱦᱚᱲ ᱩᱱᱠᱩ ᱟᱠᱟ ᱵᱚᱸᱜᱟ ᱟᱨ ᱞᱟᱴᱷᱟ ᱵᱚᱸᱜᱟ ᱠᱚ ᱵᱚᱸᱜᱟ ᱠᱟᱱᱟ, ᱡᱩᱫᱤ ᱚᱱᱟ ᱥᱟᱨᱵᱷᱮ ᱦᱩᱭᱩᱜᱼᱟ, ᱤᱱᱟᱹ ᱠᱷᱟᱱ ᱠᱚ ᱢᱮᱱᱟ ᱥᱟᱱᱛᱟᱲ ᱦᱚᱸ ᱱᱚᱣᱟ ᱤᱭᱟᱹ ᱨᱮᱠᱚ ᱦᱤᱡᱩᱜᱼᱟ ᱢᱮᱱᱛᱮ, ᱠᱨᱟᱭᱴᱮᱨᱤᱭᱟ ᱨᱮᱠᱚ ᱦᱤᱡᱩᱜᱼᱟ, ᱱᱩᱠᱩ ᱦᱚᱸ ᱱᱚᱣᱟ ᱰᱤᱞᱤᱥᱴ ᱫᱟᱲᱮᱭᱟᱜ ᱨᱮᱱᱟᱜ ᱱᱚᱣᱟ ᱢᱤᱫᱴᱤᱡ ᱟᱹᱰᱤ ᱤᱭᱟᱹ ᱵᱮᱱᱟᱜ ᱠᱟᱱᱟ, ᱜᱨᱟᱣᱩᱱᱰ᱾ ᱟᱫᱚ ᱚᱱᱟᱛᱮ ᱢᱟᱱᱮ ᱠᱷᱟᱛᱨᱟ ᱫᱚ, ᱢᱟᱱᱮ ᱟᱵᱚ ᱡᱟᱦᱟᱸᱭ ᱡᱮ ᱵᱟᱝ ᱵᱚᱱ ᱠᱚᱨᱟᱣᱮᱫᱼᱟ, ᱟᱵᱚ ᱞᱟᱹᱜᱤᱫ ᱦᱚᱸ ᱠᱷᱟᱛᱨᱟ ᱱᱩᱠᱩ ᱠᱷᱟᱹᱛᱤᱨ ᱛᱮ ᱧᱮᱞ ᱧᱟᱢᱚᱜ ᱠᱟᱱᱟ᱾ ᱟᱪᱪᱷᱟ, ᱮᱱᱠᱷᱟᱱ ᱱᱩᱠᱩ ᱡᱟᱦᱟᱸ ᱟᱠᱟ ᱵᱚᱸᱜᱟ ᱟᱨ ᱞᱟᱴᱷᱟ ᱵᱚᱸᱜᱟ ᱠᱷᱟᱹᱛᱤᱨ ᱛᱮ᱾ ᱦᱮᱸ, ᱡᱮ ᱢᱮᱱᱠᱷᱟᱱ ᱱᱚᱰᱮ ᱵᱟᱲᱟᱭᱚᱜ ᱠᱟᱱᱟ, ᱢᱟᱱᱮ ᱵᱩᱡᱷᱟᱹᱜ ᱠᱟᱱᱟ ᱫᱚ, ᱡᱟᱦᱟᱸᱭ ᱜᱮ ᱱᱚᱝᱠᱟ ᱠᱚ ᱛᱟᱲᱟᱢᱮᱜᱼᱟ ᱵᱟ ᱚᱱᱛᱮ ᱠᱚ ᱢᱚᱦᱰᱟ ᱟᱠᱟᱱᱟ, ᱩᱱᱠᱩ ᱠᱚᱦᱚᱸ ᱟᱵᱚ ᱡᱮᱛᱮ ᱦᱚᱲᱟᱜ ᱫᱟᱭᱤᱛᱛᱚ ᱵᱮᱱᱟᱜ ᱠᱟᱱᱟ ᱫᱚ, ᱩᱱᱠᱩ ᱠᱚᱦᱚᱸ ᱵᱚ ᱟᱹᱜᱩ ᱨᱩᱣᱟᱹᱲ ᱠᱚᱣᱟ, ᱵᱟᱝᱠᱷᱟᱱ ᱫᱚ ᱟᱵᱚ ᱦᱚᱸ ᱡᱮᱛᱮ ᱵᱚ ᱪᱟᱵᱟᱜᱼᱟ᱾ ᱵᱤᱞᱠᱩᱞ, ᱵᱤᱞᱠᱩᱞ, ᱚᱱᱟ ᱢᱟ ᱫᱮᱠᱷᱚ, ᱟᱥᱚᱞ ᱫᱚ ᱱᱚᱝᱠᱟᱭᱮᱱᱟ ᱨᱚᱢᱮᱥ ᱵᱟᱹᱵᱩ, ᱱᱚᱰᱮ ᱱᱚᱣᱟ ᱥᱟᱹᱨᱤ ᱠᱟᱛᱷᱟ ᱜᱮᱵᱤᱱ ᱢᱮᱱᱮᱫᱼᱟ, ᱟᱹᱜᱩ ᱨᱩᱣᱟᱹᱲ ᱫᱚᱨᱠᱟᱨ ᱠᱟᱱᱟ, ᱞᱮᱠᱤᱱ ᱛᱮᱦᱮᱧ ᱠᱟᱹᱢᱤᱭᱟᱭ ᱚᱠᱚᱭ? ᱚᱠᱚᱭᱮ ᱠᱚᱱᱵᱷᱤᱱᱥ ᱠᱚᱣᱟᱭ? ᱚᱠᱟᱨᱮ ᱥᱮᱢᱤᱱᱟᱨ ᱨᱮ ᱱᱚᱣᱟ ᱠᱟᱛᱷᱟᱜ ᱠᱟᱱᱟ ᱡᱮ ᱱᱚᱣᱟ ᱮᱴᱟᱜ ᱠᱚᱣᱟᱜ ᱫᱷᱚᱨᱚᱢ ᱵᱟᱵᱚᱱ ᱢᱟᱱᱟᱣᱟ, ᱮᱴᱟᱜ ᱠᱚᱣᱟᱜ ᱫᱷᱚᱨᱚᱢ ᱨᱮ ᱵᱟᱵᱚᱱ ᱥᱩᱨᱩᱜᱼᱟ, ᱵᱟᱵᱚᱱ ᱥᱮᱞᱮᱫᱚᱜᱼᱟ? ᱚᱠᱚᱭᱮ ᱢᱮᱱᱟᱭ? ᱛᱮᱦᱮᱧ ᱦᱟᱹᱨᱤᱡ ᱟᱥᱮᱠᱟᱭ ᱢᱮᱱ ᱟᱠᱟᱫᱼᱟᱭ? ᱟᱹᱰᱤ ᱥᱴᱨᱚᱝᱞᱤ ᱢᱮᱱ ᱟᱠᱟᱫᱼᱟᱭ? ᱡᱟᱦᱟᱸ ᱨᱮ ᱵᱟᱭ ᱢᱮᱱ ᱟᱠᱟᱫᱼᱟ᱾ ᱯᱚᱞᱤᱴᱤᱥᱤᱭᱟᱱ ᱢᱟ ᱵᱟᱠᱚ ᱢᱮᱱ ᱜᱮᱭᱟ, ᱩᱱᱤᱭᱟᱜ ᱠᱟᱹᱢᱤ ᱫᱚ ᱛᱟᱭ ᱵᱟᱝ ᱠᱟᱱᱟ ᱱᱚᱣᱟ ᱫᱚ᱾ ᱪᱮᱫᱟᱜ ᱥᱮ ᱡᱮᱛᱮ ᱦᱚᱲ ᱠᱩᱥᱤ ᱦᱚᱪᱚ ᱠᱚᱣᱟ ᱠᱚ ᱩᱱᱠᱩ ᱫᱚ, ᱯᱚᱞᱤᱴᱤᱥᱤᱭᱟᱱ ᱫᱚ᱾ ᱞᱮᱠᱤᱱ ᱥᱳᱥᱟᱞ ᱣᱟᱨᱠᱟᱨ, ᱡᱟᱦᱟᱸᱭ ᱥᱳᱥᱟᱞ ᱚᱨᱜᱟᱱᱟᱭᱡᱮᱥᱚᱱ ᱢᱮᱱᱟᱜᱼᱟ, ᱱᱩᱠᱩᱣᱟᱜ ᱪᱮᱫ ᱚᱱᱠᱟᱱ ᱵᱟᱫᱽᱫᱷᱚ ᱢᱮᱱᱟᱜᱼᱟ, ᱢᱟᱱᱮ ᱚᱥᱩᱵᱤᱫᱷᱟ ᱢᱮᱱᱟᱜᱼᱟ, ᱡᱟᱦᱟᱸ ᱡᱮ ᱵᱟᱝ ᱠᱚ ᱨᱚᱲ ᱫᱟᱲᱮᱭᱟᱜ ᱠᱟᱱᱟ? ᱯᱚᱱᱰᱤᱛ ᱨᱚᱜᱷᱩᱱᱟᱛᱷ ᱢᱩᱨᱢᱩ ᱢᱮᱱ ᱩᱛᱟᱹᱨ ᱟᱠᱟᱫ ᱜᱮᱭᱟ ᱡᱮ ᱟᱢᱨᱮᱱ ᱵᱚᱸᱜᱟ ᱵᱩᱨᱩ ᱨᱮᱜᱮ ᱢᱚᱱ ᱫᱚ ᱫᱚᱦᱚᱭ ᱢᱮ, ᱮᱴᱟᱜ ᱠᱚᱣᱟᱜ ᱫᱚ ᱟᱞᱚᱢ ᱫᱚᱦᱚᱭᱟ᱾ ᱤᱱᱟᱹᱠᱷᱟᱱ ᱱᱚᱣᱟ ᱨᱮᱱᱟᱜ ᱢᱟᱱᱮ ᱫᱚ ᱥᱤᱫᱷᱟᱹ ᱥᱤᱫᱷᱟᱹ ᱦᱩᱭᱩᱜ ᱠᱟᱱᱟ, ᱟᱵᱚᱨᱮᱱ ᱵᱚᱸᱜᱟ ᱵᱩᱨᱩ ᱨᱮᱜᱮ ᱢᱚᱱ ᱫᱚ ᱫᱚᱦᱚᱭ ᱢᱮ᱾ ᱤᱱᱟᱹᱠᱷᱟᱱ ᱟᱵᱚᱨᱮᱱ ᱵᱚᱸᱜᱟ ᱵᱩᱨᱩ ᱪᱷᱟᱰᱟ ᱠᱟᱛᱮ ᱪᱮᱫᱟᱜ ᱟᱠᱟ ᱵᱚᱸᱜᱟ ᱟᱨ ᱞᱟᱴᱷᱟ ᱵᱚᱸᱜᱟ ᱨᱮ ᱟᱢ ᱢᱚᱱᱮᱢ ᱤᱫᱤᱭᱮᱫᱼᱟ? ᱤᱱᱟᱹᱠᱷᱟᱱ ᱟᱢ ᱩᱱᱠᱩ ᱠᱷᱟᱹᱛᱤᱨ ᱛᱮᱢ ᱰᱤᱞᱤᱥᱴᱤᱝᱚᱜᱼᱟ, ᱟᱞᱮ ᱦᱚᱸᱢ ᱰᱤᱞᱤᱥᱴᱤᱝ ᱦᱚᱪᱚ ᱛᱟᱞᱮᱭᱟ ᱠᱷᱟᱹᱞᱤ᱾ ᱚᱱᱟᱛᱮ ᱞᱟᱵᱷ ᱧᱟᱢᱚᱜ ᱠᱟᱱᱟ᱾ ᱟᱹᱞᱤᱧ ᱢᱟ ᱱᱤᱛᱚᱜ ᱦᱟᱹᱨᱤᱡ ᱵᱟᱹᱞᱤᱧ ᱧᱮᱞ ᱟᱠᱟᱫ ᱫᱚ, ᱚᱠᱚᱭ ᱞᱟᱵᱷ ᱧᱟᱢ ᱟᱠᱟᱫ ᱟᱭ? ᱡᱟᱦᱟᱸᱭ ᱜᱮ ᱩᱱᱠᱩ ᱫᱤᱠᱩ ᱵᱚᱸᱜᱟ ᱠᱚ ᱵᱚᱸᱜᱟ ᱠᱟᱛᱮ, ᱪᱟᱦᱮ ᱩᱱᱠᱩ ᱢᱟᱨᱟᱝ ᱩᱱᱤ ᱫᱷᱤᱨᱤ, ᱩᱱᱤ ᱵᱩᱨᱩ ᱜᱚᱜᱤᱡ ᱩᱱᱤ ᱵᱚᱸᱜᱟ, ᱪᱟᱦᱮ ᱩᱱᱤ ᱢᱚᱬᱮ ᱜᱚᱴᱮᱡ, 10ᱴᱤ ᱛᱤ ᱟᱹᱞᱤᱧ ᱩᱱᱤ ᱵᱚᱸᱜᱟ ᱛᱟᱠᱚ, ᱦᱮᱸ, ᱩᱱᱠᱩ ᱵᱚᱸᱜᱟ ᱠᱟᱛᱮ ᱚᱠᱚᱭ ᱪᱮᱫ ᱮ ᱪᱤᱠᱟ ᱟᱠᱟᱫ, ᱪᱮᱫ ᱮ ᱧᱟᱢ ᱟᱠᱟᱫ, ᱪᱮ ᱩᱱᱤ ᱞᱚᱠᱥᱢᱤ ᱵᱚᱸᱜᱟ ᱵᱚᱸᱜᱟ ᱠᱟᱛᱮ ᱠᱤᱥᱟᱹᱬ ᱟᱠᱟᱱᱟᱭ? ᱟᱫᱚ ᱱᱚᱣᱟ ᱠᱚ ᱢᱤᱫᱴᱤᱡ ᱟᱵᱚ ᱦᱮᱸ, ᱢᱟ ᱯᱩᱨᱟᱹᱣ ᱵᱤᱱ, ᱯᱩᱨᱟᱹᱣ ᱵᱤᱱ᱾ ᱢᱮᱱᱮᱧ, ᱟᱵᱚ ᱫᱚ ᱛᱮᱦᱮᱧ ᱱᱚᱣᱟ ᱠᱚ ᱡᱤᱱᱤᱥ ᱦᱤᱱᱫᱩ ᱠᱚᱫᱚ ᱠᱚ ᱪᱟᱨᱪᱟᱭᱟ, ᱫᱷᱟᱨᱢᱤᱠ ᱥᱚᱢᱢᱮᱞᱚᱱ ᱦᱩᱭᱩᱜᱼᱟ, ᱭᱟ ᱡᱟᱦᱟᱸ ᱨᱮ ᱢᱟᱱᱮ ᱵᱷᱟᱜᱽᱣᱟᱛ ᱜᱤᱛᱟ ᱯᱨᱚᱵᱚᱪᱚᱱ ᱦᱩᱭᱩᱜᱼᱟ, ᱨᱟᱢᱟᱭᱚᱱ ᱯᱨᱚᱵᱚᱪᱚᱱ ᱦᱩᱭᱩᱜᱼᱟ, ᱠᱟᱛᱷᱟ ᱪᱟᱞᱟᱜᱼᱟ᱾ ᱞᱮᱠᱤᱱ ᱟᱵᱚ ᱫᱚ ᱚᱠᱚᱭ ᱱᱚᱝᱠᱟᱱ ᱥᱚᱢᱟᱡᱽ ᱨᱮ ᱱᱚᱝᱠᱟᱱ ᱢᱮᱱᱟᱭᱟ ᱞᱟᱹᱣᱲᱤᱭᱟᱹ, ᱡᱮ ᱟᱵᱚᱣᱟᱜ ᱫᱷᱚᱨᱚᱢ ᱠᱚᱨᱚᱢ, ᱨᱟᱭ ᱨᱤᱛ, ᱯᱟᱨᱟᱵᱽ ᱯᱩᱱᱟᱹᱭ ᱨᱮᱱᱟᱜ ᱮ ᱞᱟᱹᱭ ᱟᱠᱚᱣᱟᱭ ᱟᱨ ᱵᱚᱸᱜᱟ ᱵᱩᱨᱩ ᱨᱮᱱᱟᱜ ᱮ ᱞᱟᱹᱭ ᱟᱠᱚᱣᱟᱭ? ᱱᱚᱝᱠᱟᱱ ᱦᱚᱲ ᱛᱮᱦᱮᱧ ᱦᱟᱹᱨᱤᱡ ᱵᱟᱝ ᱵᱚᱱ ᱚᱰᱚᱠ ᱟᱠᱟᱱᱟ᱾ ᱟᱨ ᱥᱚᱢᱟᱡᱽ ᱫᱚ ᱩᱱᱤᱭᱟᱜ ᱵᱟᱧᱪᱟᱜ, ᱡᱟᱦᱟᱸᱭ ᱥᱚᱢᱟᱡᱽ ᱞᱟᱹᱜᱤᱫ ᱮ ᱥᱮᱠᱨᱤᱯᱷᱟᱭᱤᱥᱟ᱾ ᱤᱱᱟᱹᱠᱷᱟᱱ ᱛᱮᱦᱮᱧ ᱦᱟᱹᱨᱤᱡ ᱯᱚᱱᱰᱤᱛ ᱨᱚᱜᱷᱩᱱᱟᱛᱷ ᱢᱩᱨᱢᱩ ᱪᱷᱟᱰᱟ ᱠᱟᱛᱮ ᱟᱹᱞᱤᱧ ᱢᱟ ᱥᱮᱠᱨᱤᱯᱷᱟᱭᱤᱥ ᱦᱚᱲ ᱢᱟ ᱵᱟᱹᱞᱤᱧ ᱧᱮᱞᱮᱫ ᱠᱚᱣᱟ᱾ ᱚᱱᱟ ᱦᱚᱸ ᱩᱱᱤ ᱜᱚᱡ ᱯᱚᱨᱮ ᱵᱚᱱ ᱢᱟᱱᱟᱣ ᱠᱟᱱᱟ᱾ ᱟᱹᱣᱨᱤ ᱜᱚᱡ ᱵᱷᱳᱨ ᱢᱟ, ᱜᱩᱡᱩᱜ ᱵᱷᱳᱨ ᱢᱟ ᱩᱱᱤ ᱢᱟᱱᱟᱣ ᱜᱮ ᱵᱟᱵᱚᱱ ᱢᱟᱱᱟᱣ ᱞᱮᱫᱮᱭᱟ, ᱴᱷᱤᱠᱟᱹ ᱜᱮ ᱵᱟᱵᱚᱱ ᱴᱷᱤᱠᱟᱹ ᱞᱮᱫᱼᱟ᱾ ᱛᱮᱦᱮᱧ ᱢᱟᱥᱮ ᱱᱟᱦᱟᱜ ᱧᱮᱞ ᱵᱤᱱ, ᱵᱷᱟᱨᱚᱛ ᱡᱟᱠᱟᱛ ᱨᱮ ᱪᱟᱦᱮ ᱢᱚᱦᱟᱛᱢᱟ ᱜᱟᱱᱫᱷᱤᱭᱟᱜ ᱟᱹᱵᱤᱱ ᱩᱱᱤᱭᱟᱜ ᱚᱱᱮ ᱤᱭᱟᱹ ᱛᱟᱭ ᱧᱮᱞ ᱵᱤᱱ, ᱨᱮᱯᱩᱴᱮᱥᱚᱱ ᱛᱟᱭ ᱧᱮᱞ ᱵᱤᱱ, ᱪᱟᱦᱮ ᱠᱟᱨᱞ ᱢᱟᱨᱠᱥ ᱟᱜ ᱛᱟᱭ ᱧᱮᱞ ᱵᱤᱱ᱾ ᱦᱮᱸ᱾ ᱛᱮᱦᱮᱧ ᱛᱤᱱᱟᱹᱜ ᱥᱮᱨᱢᱟ ᱯᱚᱨᱮ, 100-150 ᱥᱟᱞ ᱯᱚᱨᱮ ᱩᱱᱠᱩ ᱠᱚ, ᱩᱱᱠᱩᱣᱟᱜ ᱨᱮᱯᱩᱴᱮᱥᱚᱱ ᱚᱱᱟ ᱛᱮᱦᱮᱧ ᱨᱮᱯᱚ ᱛᱟᱠᱚ ᱚᱱᱟ ᱱᱟᱯᱚᱜ ᱠᱟᱱᱟ, ᱡᱮ ᱵᱟᱝ ᱛᱮᱦᱮᱧ 6000 ᱠᱟᱨᱳᱲ ᱦᱚᱲ ᱠᱚ ᱧᱮᱞᱮᱜᱼᱟ, ᱩᱱᱤ ᱨᱮᱱ ᱯᱷᱚᱞᱳᱣᱟᱨ ᱢᱮᱱᱟᱜ ᱠᱚᱣᱟ, ᱢᱚᱦᱟᱛᱢᱟ ᱜᱟᱱᱫᱷᱤ ᱨᱮᱱ, ᱠᱟᱨᱞ ᱢᱟᱨᱠᱥ ᱨᱮᱱ 4000 ᱠᱟᱨᱳᱲ ᱢᱮᱱᱟᱜ ᱠᱚᱣᱟ᱾ ᱤᱱᱟᱹᱠᱷᱟᱱ ᱟᱵᱚ ᱫᱚ ᱯᱚᱱᱰᱤᱛ ᱨᱚᱜᱷᱩᱱᱟᱛᱷ ᱢᱩᱨᱢᱩ ᱫᱚ ᱟᱡ ᱜᱚᱡ ᱮᱱ ᱯᱚᱨᱮ ᱛᱮᱦᱮᱧ ᱱᱟᱦᱟᱜ ᱵᱚᱱ ᱚᱱᱟ ᱵᱚᱱ ᱵᱤᱪᱟᱹᱨᱮᱜᱼᱟ ᱡᱮ ᱵᱟᱝᱟ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱜᱮ ᱦᱤᱛᱟᱹᱞ ᱮ ᱚᱞ ᱟᱠᱟᱫ, ᱪᱟᱦᱮ ᱫᱷᱚᱨᱚᱢ ᱯᱩᱛᱷᱤ ᱚᱞ ᱟᱠᱟᱫ ᱮ, ᱛᱚ ᱱᱚᱝᱠᱟᱱᱟᱜ ᱱᱚᱣᱟ ᱯᱩᱛᱷᱤ ᱫᱚ ᱜᱚᱡ ᱮᱱ ᱯᱚᱨᱮ ᱜᱮᱠᱚ ᱪᱤᱱᱛᱟᱹ ᱵᱤᱪᱟᱹᱨᱟ ᱠᱚ, ᱴᱷᱤᱠᱟᱹᱭᱟᱠᱚ ᱟᱵᱚᱨᱮᱱ ᱦᱚᱲ, ᱪᱟᱦᱮ ᱡᱮᱛᱮ ᱥᱚᱢᱟᱡᱽ ᱨᱮᱱ ᱜᱮ᱾ ᱟᱫᱚ ᱛᱮᱦᱮᱧ ᱟᱞᱮ ᱦᱚᱸᱞᱮ ᱠᱟᱹᱢᱤᱭᱮᱜᱼᱟ, ᱦᱚᱲ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱞᱟᱹᱭᱮᱜᱼᱟ ᱞᱮ, ᱵᱟᱠᱚ ᱞᱟᱹᱭ ᱦᱚᱪᱚ ᱟᱞᱮ ᱠᱟᱱᱟ᱾ ᱛᱮᱦᱮᱧ ᱟᱹᱵᱤᱱ ᱵᱤᱱ ᱵᱟᱲᱟᱭᱮᱫ ᱜᱮᱭᱟ, ᱟᱹᱞᱤᱧ ᱡᱮᱢᱚᱱ ᱩᱲᱤᱥᱥᱟ ᱨᱮᱞᱤᱧ ᱪᱟᱞᱟᱣ ᱮᱱᱟ, ᱪᱟᱦᱮ ᱜᱚᱴᱟ ᱞᱤᱧ ᱫᱟᱬᱟᱱ ᱠᱟᱱᱟ ᱵᱷᱟᱨᱚᱛ ᱨᱮ, ᱟᱹᱵᱤᱱ ᱡᱩᱫᱤ ᱱᱚᱝᱠᱟᱱᱟᱜ ᱥᱴᱨᱚᱝᱞᱤ ᱡᱩᱫᱤ ᱵᱤᱱ ᱨᱚᱲ ᱟᱠᱟᱫ ᱠᱷᱟᱱ, ᱤᱱᱟᱹᱠᱷᱟᱱ ᱚᱨᱜᱟᱱᱟᱭᱡᱟᱨ ᱠᱚ ᱟᱹᱲᱤᱥᱚᱜᱼᱟ᱾ ᱤᱱᱟᱹ ᱠᱷᱟᱱ ᱟᱵᱚ ᱥᱚᱢᱟᱡᱽ ᱨᱮ ᱛᱮᱦᱮᱧ ᱥᱚᱢᱟᱡᱽ ᱞᱟᱹᱜᱤᱫ ᱛᱮᱦᱮᱧ ᱟᱵᱚ ᱱᱩᱱ ᱢᱟᱨᱟᱝ ᱠᱷᱟᱛᱨᱟ ᱦᱤᱡᱩᱜ ᱠᱟᱱᱟ, ᱰᱤᱞᱤᱥᱴᱤᱝ ᱣᱟᱞᱟ ᱢᱟᱢᱞᱟ ᱦᱤᱡᱩᱜ ᱠᱟᱱᱟ, ᱱᱚᱣᱟ ᱨᱮ ᱟᱵᱚ ᱦᱚᱸᱵᱚᱱ ᱯᱟᱲᱟᱜᱼᱟ ᱱᱟᱦᱟᱜ᱾ ᱤᱱᱟᱹ ᱠᱷᱟᱱ ᱱᱚᱣᱟ ᱠᱷᱟᱛᱨᱟ ᱠᱷᱚᱱ ᱵᱟᱧᱪᱟᱣ ᱞᱟᱹᱜᱤᱫ ᱟᱵᱚᱨᱮᱱ ᱥᱚᱢᱟᱡᱽ ᱞᱟᱹᱣᱲᱤᱭᱟᱹ ᱠᱚ ᱟᱨ ᱥᱚᱢᱟᱡᱽ ᱨᱮᱱ ᱱᱩᱠᱩ ᱠᱟᱹᱢᱤᱭᱟᱹ ᱠᱚ ᱛᱮᱦᱮᱧ ᱱᱚᱣᱟ ᱤᱫᱤ ᱠᱟᱛᱮ ᱪᱟᱨᱪᱟ ᱫᱚ ᱵᱟᱝ ᱠᱚ ᱪᱟᱨᱪᱟ ᱫᱟᱲᱮᱭᱟᱜ ᱠᱟᱱᱟ, ᱦᱤᱢᱢᱚᱛ ᱫᱚ ᱵᱟᱹᱱᱩᱜᱼᱟ᱾ ᱟᱪᱪᱷᱟ, ᱱᱚᱜᱼᱚᱭ ᱡᱮ ᱱᱚᱣᱟ ᱢᱮᱱ ᱠᱮᱭᱟ, ᱢᱟᱱᱮ ᱱᱚᱣᱟ ᱡᱚ ᱠᱷᱟᱛᱨᱟ ᱢᱮᱱᱛᱮ ᱵᱤᱱ ᱢᱮᱱ ᱠᱮᱭᱟ ᱟᱨ ᱱᱚᱣᱟ ᱦᱩᱭᱩᱜ ᱦᱚᱸ ᱫᱚᱨᱠᱟᱨ ᱵᱤᱱ ᱢᱮᱱᱮᱜᱼᱟ, ᱢᱟᱱᱮ ᱵᱟᱝ ᱵᱩᱡᱷᱟᱹᱣ ᱴᱷᱤᱠᱚᱜ ᱠᱟᱱᱟ᱾ ᱢᱟᱱᱮ ᱤᱧ ᱫᱚ ᱚᱱᱟ ᱞᱟᱹᱜᱤᱫ ᱤᱧ ᱢᱮᱱᱟ ᱦᱩᱭᱩᱜ ᱫᱚᱨᱠᱟᱨ ᱠᱟᱱᱟ, ᱡᱮ ᱡᱚᱠᱷᱚᱱ ᱢᱤᱫᱴᱤᱡ ᱦᱚᱲ ᱵᱟᱭ ᱵᱩᱡᱷᱟᱹᱜᱼᱟᱭ ᱠᱟᱛᱷᱟ ᱛᱮ, ᱦᱮᱸ, ᱨᱚᱲ ᱛᱮ ᱵᱟᱭ ᱵᱩᱡᱷᱟᱹᱜᱼᱟᱭ, ᱚᱱᱟ ᱥᱠᱩᱞ ᱨᱮ ᱡᱟᱦᱟᱸ ᱞᱮᱠᱟ ᱠᱚ ᱠᱟᱹᱡ ᱠᱚ ᱢᱟᱰ ᱧᱚᱜ ᱠᱚᱣᱟ ᱜᱤᱫᱽᱨᱟᱹ ᱠᱚ, ᱢᱟᱰ ᱧᱚᱜ ᱠᱚᱣᱟ ᱛᱚᱠᱚ, ᱛᱟᱦᱞᱮ ᱟᱵᱚ ᱫᱚ ᱚᱱᱟ ᱢᱟᱱᱮ ᱠᱟᱛᱷᱟ ᱛᱮ ᱵᱟᱵᱚᱱ ᱵᱩᱡᱷᱟᱹᱣ ᱫᱟᱲᱮᱭᱟᱜ ᱠᱟᱱᱟ, ᱚᱱᱟᱛᱮ ᱢᱤᱫ ᱫᱷᱟᱣ ᱵᱚᱱ ᱰᱤᱞᱤᱥᱴᱤᱝ ᱞᱮᱱᱠᱷᱟᱱ ᱛᱟᱭᱱᱚᱢ ᱟᱵᱚᱨᱮᱱ ᱡᱟᱦᱟᱸᱭ ᱜᱮ ᱱᱟᱦᱟᱜ ᱟᱹᱜᱩᱣᱟᱹᱱ ᱠᱚ ᱢᱮᱱᱟᱜ ᱠᱚᱣᱟ, ᱟᱯᱱᱟᱨ ᱢᱟ ᱱᱟᱦᱟᱜ ᱵᱟᱠᱚ ᱞᱮᱠᱷᱟ ᱠᱟᱱᱟ ᱟᱹᱜᱩᱣᱟᱹᱱ ᱨᱮ ᱞᱮᱠᱟ ᱢᱟ᱾ ᱞᱮᱠᱤᱱ ᱡᱟᱦᱟᱸᱭ ᱠᱚ ᱟᱹᱜᱩᱣᱟᱹᱱ ᱠᱚ ᱵᱷᱟᱹᱵᱤᱜ ᱠᱟᱱᱟ, ᱡᱟᱦᱟᱸᱭ ᱢᱟᱨᱟᱝ ᱢᱟᱨᱟᱝ ᱥᱚᱝᱜᱚᱴᱷᱚᱱ ᱛᱟᱠᱚ ᱪᱟᱞᱟᱜ ᱠᱟᱱᱟ, ᱦᱮᱸ, ᱱᱩᱠᱩ ᱠᱚ ᱪᱮᱫ ᱞᱮᱠᱟ ᱠᱚ ᱵᱩᱡᱷᱟᱹᱣᱟ ᱱᱟᱦᱟᱜ ᱩᱱ ᱡᱚᱠᱷᱚᱱ ᱰᱤᱞᱤᱥᱴᱤᱝ ᱞᱮᱱᱠᱷᱟᱱ? ᱱᱤᱛᱚᱜ ᱢᱟ ᱵᱟᱠᱚ ᱵᱩᱡᱷᱟᱹᱣᱮᱫ ᱫᱚ, ᱡᱮ ᱮᱴᱟᱜ ᱠᱚ ᱟᱠᱟ ᱵᱚᱸᱜᱟ ᱟᱨ ᱞᱟᱴᱷᱟ ᱵᱚᱸᱜᱟ ᱫᱮ ᱵᱟᱵᱚᱱ ᱵᱚᱸᱜᱟ, ᱤᱱᱟᱹ ᱛᱮᱜᱮ ᱵᱚᱱ ᱫᱟᱲᱮᱭᱟᱜᱼᱟ, ᱟᱹᱞᱤᱧᱟᱜ ᱯᱟᱹᱛᱭᱟᱹᱣ ᱢᱮᱱᱟᱜᱼᱟ᱾ ᱡᱩᱫᱤ ᱟᱹᱫᱤᱢ, ᱢᱟᱱᱮ ᱥᱟᱱᱛᱟᱲ, ᱟᱹᱞᱤᱧ ᱞᱟᱲᱠᱟ ᱟᱨ ᱢᱩᱸᱰᱟᱹ ᱩᱨᱟᱣ ᱟᱨ ᱢᱟᱦᱞᱮ ᱠᱚᱣᱟᱜ ᱵᱟᱹᱞᱤᱧ ᱠᱟᱛᱷᱟᱭᱮᱫᱼᱟ, ᱠᱮᱵᱚᱞ ᱥᱟᱱᱛᱟᱲ, ᱥᱟᱱᱛᱟᱲ ᱫᱚᱵᱚᱱ ᱥᱟᱸᱜᱮᱭᱟ ᱛᱚ, ᱵᱷᱟᱨᱚᱛ ᱨᱮ ᱟᱵᱚᱣᱟᱜ ᱫᱚ ᱡᱮᱛᱮᱭᱟᱜ ᱛᱮ ᱟᱹᱰᱤ ᱠᱤᱥᱟᱹᱬ ᱜᱮᱭᱟᱵᱚᱱ᱾ ᱚᱞ, ᱛᱚᱞ, ᱨᱚᱲ, ᱦᱮᱸ, ᱫᱷᱚᱨᱚᱢ ᱮᱢᱟᱱ ᱛᱮᱭᱟᱜ ᱞᱟᱭ ᱞᱟᱠᱪᱟᱨ ᱟᱹᱰᱤ ᱛᱟᱵᱚᱱ ᱢᱟᱱᱮ ᱥᱚᱨᱮᱥ ᱜᱮᱭᱟ᱾ ᱚᱱᱟᱛᱮ ᱮᱴᱟᱜ ᱥᱚᱢᱟᱡᱽ ᱠᱷᱚᱱ ᱯᱩᱨᱟᱹ ᱵᱤᱥᱥᱚ ᱨᱮ ᱥᱚᱨᱮᱥ ᱥᱚᱢᱟᱡᱽ ᱫᱚ ᱦᱩᱭᱩᱜ ᱠᱟᱱᱟ ᱥᱟᱱᱛᱟᱲ ᱥᱚᱢᱟᱡᱽ᱾ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱞᱮᱠᱤᱱ ᱛᱮᱦᱮᱧ ᱠᱷᱟᱛᱨᱟ ᱱᱚᱣᱟ ᱦᱚᱸ ᱦᱮᱡ ᱟᱠᱟᱱᱟ, ᱠᱚᱛᱚ ᱜᱟᱱ ᱦᱚᱲ ᱡᱟᱦᱟᱸᱭ ᱡᱟᱹᱥᱛᱤ ᱠᱚ ᱚᱞ ᱯᱟᱲᱦᱟᱜ ᱠᱟᱱᱟ, ᱱᱩᱠᱩ ᱪᱮᱫ ᱪᱤᱠᱟᱹᱜ ᱠᱟᱱᱟ? ᱟᱵᱚᱨᱮᱱᱟᱜ ᱪᱮᱛᱟᱱ ᱨᱮᱫᱚ ᱯᱟᱹᱛᱭᱟᱹᱣ ᱵᱟᱝ ᱫᱚᱦᱚ ᱠᱟᱛᱮ, ᱡᱟᱦᱟᱸᱭ ᱨᱮᱱ ᱪᱮᱦᱨᱟ ᱪᱮᱦᱨᱟ, ᱢᱟᱱᱮ ᱡᱤᱞᱤᱧ ᱡᱤᱞᱤᱧ ᱢᱩ ᱟᱨ ᱪᱤᱠᱟᱹᱬ ᱪᱤᱠᱟᱹᱬ ᱪᱮᱦᱨᱟ ᱢᱮᱫᱦᱟᱱ ᱵᱚᱸᱜᱟ ᱠᱚᱠᱚ ᱵᱚᱸᱜᱟ ᱟᱠᱚ ᱠᱟᱱᱟ᱾ ᱤᱱᱟᱹ ᱠᱷᱟᱱ ᱫᱚ ᱱᱚᱣᱟ ᱫᱚ ᱱᱚᱝᱠᱟᱱ ᱠᱟᱛᱷᱟ ᱨᱚᱢᱮᱥ ᱵᱟᱹᱵᱩ, ᱢᱟᱱᱮ ᱱᱤᱡᱮᱨ ᱟᱭᱳ ᱫᱚ ᱡᱩᱫᱤ, ᱟᱵᱚ ᱢᱟ ᱟᱹᱫᱤᱵᱟᱹᱥᱤ ᱛᱚ, ᱟᱵᱚ ᱫᱚ ᱟᱹᱫᱤᱵᱟᱹᱥᱤ ᱫᱚ ᱦᱮᱸᱫᱮᱭᱟᱵᱚᱱ, ᱚᱠᱚᱭᱟᱜ ᱢᱩ ᱛᱟᱭ ᱦᱩᱰᱤᱧ ᱜᱮᱭᱟ, ᱦᱮᱸ ᱪᱮ? ᱟᱨ ᱵᱟᱵᱚᱱ ᱪᱮᱦᱨᱟ, ᱞᱩᱴᱤ ᱠᱚᱦᱚᱸ ᱵᱟᱭ ᱪᱮᱦᱨᱟ ᱛᱟᱵᱚᱱᱟ, ᱤᱱᱟᱹ ᱠᱷᱟᱱ ᱫᱚ ᱟᱢ ᱫᱚ ᱟᱭᱳ ᱫᱚ ᱵᱟᱢ ᱟᱭᱳᱣᱟᱭᱟ᱾ ᱯᱟᱞᱮ ᱱᱚᱰᱮ ᱜᱚᱢᱠᱮ, ᱢᱟᱱᱮ ᱟᱵᱚᱨᱮᱱ ᱵᱚᱸᱜᱟ ᱦᱟᱜ ᱠᱚ ᱪᱤᱛᱟᱹᱨ ᱵᱟᱹᱱᱩᱜ ᱛᱮ ᱩᱱᱠᱩ ᱵᱚᱸᱜᱟ ᱠᱚ ᱟᱯᱱᱟᱨᱮᱫ ᱠᱚᱣᱟ᱾ ᱨᱩᱯ ᱵᱚᱭᱦᱟ, ᱵᱟᱹᱱᱩᱜ ᱛᱮ᱾ ᱤᱧ ᱢᱟ ᱱᱚᱣᱟᱧ ᱢᱮᱱᱟ, ᱤᱧ ᱫᱚ ᱱᱚᱣᱟ ᱞᱤᱧ ᱞᱚᱡᱤᱠ ᱞᱤᱧ ᱫᱚᱦᱚᱭᱟ, ᱟᱹᱵᱤᱱ ᱱᱚᱣᱟ ᱠᱟᱛᱷᱟ ᱵᱤᱱ ᱢᱮᱱᱮᱜᱼᱟ ᱡᱮ ᱟᱵᱚᱨᱮᱱ ᱵᱚᱸᱜᱟ ᱦᱟᱜ ᱫᱚ ᱯᱷᱳᱴᱳ ᱵᱟᱹᱱᱩᱜ ᱟᱱᱟ᱾ ᱛᱮᱦᱮᱧ ᱟᱠᱚᱨᱮᱱ ᱵᱚᱸᱜᱟ ᱫᱚ ᱠᱟᱞᱯᱚᱱᱤᱠ ᱠᱟᱱᱟ ᱠᱚ᱾ ᱟᱹᱵᱤᱱ ᱜᱮ ᱢᱟ ᱵᱩᱡᱷᱟᱹᱣ ᱵᱤᱱ, ᱚᱠᱟ ᱞᱮᱠᱟᱱ ᱵᱚᱸᱜᱟ ᱱᱩᱭ ᱢᱟᱱᱮ ᱵᱩᱨᱩ ᱛᱩᱞ ᱠᱟᱛᱮ, ᱦᱤᱢᱟᱞᱚᱭ ᱛᱩᱞ ᱠᱟᱛᱮ ᱤᱫᱤ ᱠᱮᱜᱼᱟ ᱦᱟᱱᱮ ᱥᱟᱣᱩᱛᱷ ᱨᱮ, ᱠᱮᱨᱟᱞ ᱨᱮ, ᱦᱮᱸ ᱪᱮ, ᱛᱟᱢᱤᱞᱱᱟᱰᱩ ᱨᱮ᱾ ᱟᱨ ᱛᱮᱦᱮᱧ ᱦᱟᱹᱨᱤᱡ ᱚᱱᱟ ᱵᱩᱨᱩ ᱜᱮ ᱵᱟᱹᱱᱩᱜ ᱟᱱᱟ᱾ ᱤᱱᱟᱹ ᱵᱩᱨᱩ ᱢᱟ ᱵᱟᱭ ᱨᱩᱣᱟᱹᱲ ᱞᱮᱜᱼᱟ᱾ ᱞᱚᱡᱤᱠ ᱱᱚᱣᱟ ᱠᱟᱹᱡ ᱵᱩᱡᱷᱟᱹᱣ ᱫᱚᱨᱠᱟᱨ ᱛᱚ᱾ ᱟᱨ ᱛᱮᱦᱮᱧ ᱡᱩᱫᱤ ᱢᱚᱬᱮ ᱜᱚᱴᱮᱡ, 10ᱴᱤ ᱛᱤ ᱟᱹᱱᱤᱡ, ᱢᱟᱱᱮ ᱟᱹᱵᱤᱱ ᱵᱤᱱ ᱵᱩᱡᱷᱟᱹᱣᱮᱫᱼᱟ ᱱᱚᱝᱠᱟᱱ ᱜᱤᱫᱽᱨᱟᱹ ᱠᱚ ᱡᱚᱱᱢᱚᱜᱼᱟ? ᱥᱚᱢᱵᱷᱚᱵ ᱢᱮᱱᱟᱜᱼᱟ? ᱵᱟᱭᱳᱞᱚᱡᱤᱠᱟᱞᱤ ᱱᱚᱣᱟ ᱢᱮᱱᱟᱜᱼᱟ, ᱥᱟᱯᱳᱨᱴ ᱵᱤᱱᱟᱭ? ᱱᱚᱝᱠᱟᱱᱟᱜ ᱵᱮᱛᱩᱠᱤ ᱠᱟᱛᱷᱟ ᱫᱚ ᱟᱹᱞᱤᱧ ᱫᱚ ᱵᱟᱹᱞᱤᱧ ᱠᱩᱥᱤᱭᱟᱜᱼᱟ ᱛᱚ᱾ ᱟᱹᱞᱤᱧ ᱵᱟᱲᱟᱭᱟᱞᱤᱧ ᱱᱩᱠᱩ ᱵᱚᱸᱜᱟ ᱠᱚ ᱵᱟᱝ ᱠᱟᱱᱟ᱾ ᱛᱮᱦᱮᱧ ᱚᱱᱟᱛᱮ ᱩᱱᱠᱩ ᱵᱟᱵᱟᱡᱤ ᱠᱚ ᱡᱮᱛᱮ ᱦᱟᱱᱮ ᱥᱚᱝᱥᱚᱫ ᱠᱚ ᱪᱟᱞᱟᱜ ᱠᱟᱱᱟ, ᱵᱟᱲᱟᱭᱟᱠᱚ ᱫᱷᱚᱨᱚᱢ ᱨᱮᱫᱚ ᱵᱮᱠᱟᱨ ᱜᱮᱭᱟ, ᱵᱚᱸᱜᱟ ᱠᱚᱫᱚ ᱵᱟᱹᱱᱩᱜ ᱠᱚᱣᱟ, ᱮᱲᱮᱭᱮᱫ ᱠᱚᱣᱟ ᱵᱚᱱ, ᱰᱷᱮᱨ ᱫᱤᱱ ᱵᱟᱭ ᱪᱟᱞᱟᱜᱼᱟ ᱱᱚᱣᱟ ᱮᱲᱮ᱾ ᱟᱫᱚ ᱚᱱᱟᱛᱮ ᱛᱮᱦᱮᱧ ᱫᱚᱠᱚ ᱥᱟᱝᱥᱚᱫᱚᱜ ᱠᱟᱱᱟ ᱠᱚ, ᱢᱚᱱᱛᱨᱤᱜ ᱠᱟᱱᱟ ᱠᱚ, ᱮᱢᱮᱞᱮᱜ ᱠᱟᱱᱟ ᱠᱚ, ᱮᱢᱯᱤᱜ ᱠᱟᱱᱟ ᱠᱚ᱾ ᱟᱫᱚ ᱟᱵᱚ ᱫᱚ ᱮᱸᱜᱟᱛᱮ ᱵᱟᱵᱚᱱ ᱵᱩᱡᱷᱟᱹᱣ ᱡᱚᱝ ᱠᱟᱱᱟ, ᱟᱨ ᱡᱟᱦᱟᱸ ᱨᱮᱜᱮ ᱡᱟᱦᱟᱱᱟᱜ ᱜᱮ ᱟᱹᱛᱷᱟᱹᱣᱲᱤ ᱵᱚᱱ ᱠᱟᱹᱢᱤᱭᱮᱫᱼᱟ ᱦᱚᱲ ᱧᱮᱞᱛᱮ᱾ ᱟᱫᱚ ᱟᱹᱞᱤᱧ ᱫᱚᱞᱤᱧ ᱢᱮᱱᱟ ᱡᱮ ᱦᱚᱲ ᱧᱮᱞᱛᱮ ᱚᱱᱟ ᱫᱚ ᱟᱞᱚᱢ ᱠᱟᱹᱢᱤᱭᱟ, ᱡᱟᱦᱟᱸᱛᱮ ᱟᱢᱟᱜ ᱛᱟᱢ ᱩᱯᱨᱩᱢ ᱛᱟᱢ ᱪᱟᱵᱟᱜᱼᱟ, ᱟᱢᱟᱜ ᱚᱫᱷᱤᱠᱟᱨ ᱛᱟᱢ ᱪᱟᱵᱟᱜᱼᱟ᱾ ᱩᱯᱨᱩᱢ ᱪᱟᱵᱟᱭᱮᱱᱟ ᱢᱟᱱᱮ ᱚᱫᱷᱤᱠᱟᱨ ᱪᱟᱵᱟᱭᱮᱱᱟ᱾ ᱟᱫᱚ ᱟᱹᱫᱤᱵᱟᱹᱥᱤ ᱪᱟᱵᱟ ᱞᱟᱹᱜᱤᱫ ᱫᱚ ᱱᱚᱣᱟ ᱢᱤᱫᱴᱤᱡ ᱟᱹᱰᱤ ᱢᱟᱨᱟᱝ ᱥᱚᱲᱭᱚᱱᱛᱨᱚ ᱟᱹᱰᱤ ᱫᱤᱱ ᱠᱷᱚᱱ ᱪᱟᱞᱟᱜ ᱠᱟᱱᱟ, ᱢᱟᱱᱮ ᱤᱝᱨᱮᱡᱽ ᱥᱚᱢᱚᱭ ᱠᱷᱚᱱ ᱜᱮ ᱪᱟᱞᱟᱣ ᱦᱮᱡ ᱟᱠᱟᱱᱟ᱾ ᱟᱹᱰᱤ ᱜᱟᱱ ᱦᱚᱲ ᱫᱚ ᱚᱱᱮ ᱠᱟᱴ ᱠᱚ ᱜᱚᱜ ᱠᱮᱜᱼᱟ, ᱠᱟᱴ ᱜᱚᱜ ᱠᱷᱟᱹᱛᱤᱨ ᱛᱮ, ᱠᱟᱴ ᱜᱚᱜ ᱠᱟᱛᱷᱟ ᱢᱮᱱ ᱠᱷᱟᱹᱛᱤᱨ ᱛᱮ ᱢᱤᱫ ᱫᱷᱟᱣ ᱢᱤᱫᱴᱤᱡ ᱦᱚᱲ ᱵᱟᱭ ᱵᱩᱡᱷᱟᱹᱣ ᱞᱮᱜᱼᱟ, ᱵᱟᱝᱟ ᱤᱧ ᱵᱟᱵᱟ ᱫᱚ ᱚᱞ ᱯᱟᱲᱦᱟᱣ ᱟᱠᱟᱱᱟᱭ, ᱢᱟᱥᱴᱟᱨ ᱠᱟᱱᱟᱭ, ᱠᱟᱴ ᱫᱚ ᱵᱟᱭ ᱜᱚᱜ ᱟᱠᱟᱫ᱾ ᱮᱭᱟ, ᱚᱱᱟ ᱠᱟᱴ ᱜᱚᱜ ᱫᱚ ᱵᱟᱹᱧ ᱢᱮᱱᱮᱫ ᱫᱚ, ᱦᱟᱱᱮ ᱱᱚᱜᱼᱚ ᱱᱚᱝᱠᱟᱱᱟᱜ ᱠᱟᱴ ᱜᱚᱜ, ᱱᱚᱣᱟ ᱠᱟᱴ ᱜᱚᱜ ᱞᱤᱧ ᱢᱮᱱᱮᱫᱼᱟ᱾ ᱟᱫᱚ ᱱᱚᱣᱟ ᱠᱟᱴ ᱜᱚᱜ ᱩᱱᱤ ᱵᱟᱭ ᱵᱩᱡᱷᱟᱹᱣ ᱫᱟᱲᱮᱭᱟᱜ ᱠᱟᱱᱟᱭ, ᱦᱮᱸ, ᱚᱞ ᱯᱟᱲᱦᱟᱣ ᱠᱚᱲᱟ ᱠᱟᱱᱟᱭ᱾ ᱟᱫᱚ ᱱᱚᱣᱟ ᱠᱟᱛᱷᱟ ᱱᱚᱝᱠᱟᱱᱟᱜ ᱜᱮ, ᱟᱵᱚᱨᱮᱱ ᱠᱚ ᱡᱟᱦᱟᱸᱭ ᱜᱮ ᱠᱟᱴ ᱠᱚ ᱜᱚᱜ ᱟᱠᱟᱜᱼᱟ, ᱡᱮ ᱩᱱᱤ ᱠᱟᱴ ᱜᱚᱜ ᱫᱚ ᱚᱱᱟ ᱞᱟᱹᱜᱤᱫ ᱮ ᱜᱚᱜ ᱠᱮᱜᱼᱟᱭ, ᱨᱮᱸᱜᱮᱡ ᱮ ᱛᱟᱦᱮᱸ ᱠᱟᱱᱟᱭ, ᱚᱥᱤᱠᱠᱷᱤᱛ ᱮ ᱛᱟᱦᱮᱸ ᱠᱟᱱᱟᱭ, ᱟᱱᱯᱟᱲ ᱮ ᱛᱟᱦᱮᱸ ᱠᱟᱱᱟᱭ, ᱤᱱᱟᱹᱠᱷᱟᱱ ᱚᱞ ᱯᱟᱲᱦᱟᱣ ᱨᱮᱱᱟᱜ ᱡᱟᱦᱟᱸ ᱫᱟᱣ ᱠᱚ ᱧᱟᱢ ᱠᱮᱜᱼᱟ, ᱚᱞ ᱯᱟᱲᱦᱟᱣ ᱮᱱᱠᱷᱟᱱ ᱠᱚ ᱛᱟᱭᱱᱚᱢ ᱪᱟᱹᱠᱨᱤ ᱵᱟᱹᱠᱨᱤ ᱮᱢᱟᱱ ᱛᱮᱭᱟᱜ ᱨᱮᱠᱚ ᱞᱟᱦᱟᱭᱮᱱᱟ ᱠᱚ᱾ ᱟᱫᱚ ᱩᱱᱤ ᱵᱚᱸᱜᱟᱭ ᱞᱟᱦᱟ ᱟᱠᱟᱫ ᱠᱚᱣᱟ ᱚᱱᱠᱟᱱ ᱠᱟᱛᱷᱟ ᱫᱚ ᱵᱟᱝ ᱠᱟᱱᱟ᱾ ᱢᱮᱦᱱᱚᱛ, ᱩᱱᱤ ᱚᱯᱚᱨᱪᱩᱱᱤᱴᱤ ᱧᱟᱢ ᱠᱮᱫ᱾ ᱟᱫᱚ ᱟᱵᱚ ᱥᱚᱢᱟᱡᱽ ᱫᱚ, ᱟᱵᱚ ᱥᱚᱢᱟᱡᱽ ᱨᱮ ᱛᱤᱥ ᱦᱚᱸ ᱱᱚᱝᱠᱟᱱ ᱯᱷᱤᱞᱳᱥᱚᱯᱷᱟᱨ ᱯᱚᱱᱰᱤᱛ ᱨᱚᱜᱷᱩᱱᱟᱛᱷ ᱢᱩᱨᱢᱩ ᱪᱷᱟᱰᱟ ᱠᱟᱛᱮ ᱚᱠᱚᱭ ᱦᱚᱸ ᱱᱚᱝᱠᱟᱱ ᱯᱷᱤᱞᱳᱥᱚᱯᱷᱟᱨ ᱛᱮᱦᱮᱧ ᱵᱟᱝ ᱠᱚ ᱚᱰᱚᱠ ᱞᱮᱱᱟ᱾ ᱟᱨ ᱡᱟᱦᱟᱸᱭ ᱡᱮ ᱥᱚᱢᱟᱡᱽ ᱞᱟᱹᱜᱤᱫ ᱱᱚᱝᱠᱟᱱ ᱠᱟᱛᱷᱟ ᱠᱚ ᱞᱟᱹᱭ ᱠᱟᱜ, ᱛᱮᱦᱮᱧ ᱢᱟᱨᱣᱟᱲᱤ, ᱜᱩᱡᱽᱨᱟᱛᱤ, ᱯᱟᱧᱡᱟᱵᱤ ᱠᱚ ᱩᱱᱠᱩ ᱧᱮᱞ ᱠᱚᱢ, ᱡᱮᱛᱮᱭᱟᱜ ᱛᱮᱠᱚ ᱞᱟᱦᱟᱜ ᱠᱟᱱᱟ᱾ ᱚᱞ ᱯᱟᱲᱦᱟᱣ ᱥᱟᱶ ᱥᱟᱶᱛᱮ ᱠᱟᱹᱣᱰᱤ ᱢᱩᱨᱟᱹᱭ ᱛᱮᱠᱚ ᱠᱤᱥᱟᱹᱬᱚᱜ ᱠᱟᱱᱟ᱾ ᱟᱨ ᱢᱮᱱᱟᱠᱚ ᱡᱟᱦᱟᱸᱭ ᱴᱷᱮᱱ ᱠᱟᱹᱣᱰᱤ ᱢᱩᱨᱟᱹᱭ ᱡᱩᱫᱤ ᱠᱮᱴᱮᱡ ᱛᱟᱦᱮᱸᱭᱮᱱᱟ, ᱦᱩᱸᱰᱟᱹ ᱛᱟᱦᱮᱸᱭᱮᱱᱟ, ᱩᱱᱤᱜᱮ ᱨᱟᱡᱽ ᱫᱚᱭ ᱪᱟᱞᱟᱣ ᱫᱟᱲᱮᱭᱟᱜᱼᱟ, ᱩᱱᱤᱭᱟᱜ ᱜᱮ ᱨᱟᱡᱽ ᱪᱟᱞᱟᱜᱼᱟ᱾ ᱟᱫᱚ ᱟᱵᱚᱨᱮᱱ ᱛᱮᱦᱮᱧ ᱦᱟᱹᱨᱤᱡ ᱚᱠᱚᱭ ᱥᱤᱠᱷᱱᱟᱹᱛ ᱵᱩᱫᱽᱫᱷᱤᱡᱤᱵᱤ ᱦᱚᱲ ᱱᱚᱣᱟ ᱠᱟᱛᱷᱟ ᱜᱮ ᱵᱟᱠᱚ ᱨᱚᱲᱮᱫᱼᱟ ᱡᱮ ᱟᱵᱚ ᱨᱟᱡᱽ ᱪᱤᱠᱟ ᱵᱚᱱ ᱧᱟᱢᱟ, ᱟᱵᱚᱣᱟᱜ ᱫᱷᱚᱨᱚᱢ ᱪᱤᱠᱟ ᱵᱟᱧᱪᱟᱜᱼᱟ᱾ ᱟᱫᱚ ᱟᱹᱞᱤᱧ ᱴᱷᱮᱱ ᱯᱷᱚᱨᱢᱩᱞᱟ ᱢᱮᱱᱟᱜᱼᱟ ᱫᱷᱚᱨᱚᱢ ᱵᱟᱧᱪᱟᱜ ᱨᱮᱱᱟᱜ᱾ ᱫᱷᱚᱨᱚᱢ ᱛᱮ ᱛᱮᱦᱮᱧ ᱟᱠᱚ ᱫᱚᱠᱚ ᱵᱤᱡᱽᱱᱮᱥᱮᱜᱼᱟ, ᱵᱤᱡᱽᱱᱮᱥ ᱛᱮ ᱥᱟᱛᱛᱟ ᱠᱚ ᱧᱟᱢᱮᱜᱼᱟ, ᱟᱨ ᱥᱟᱛᱛᱟ ᱛᱮ ᱛᱮᱦᱮᱧ ᱫᱷᱚᱨᱚᱢ ᱠᱚ ᱪᱟᱞᱟᱣᱮᱜᱼᱟ, ᱟᱨ ᱫᱷᱚᱨᱚᱢ ᱛᱮ ᱛᱮᱦᱮᱧ ᱟᱠᱚ ᱥᱩᱨᱚᱠᱪᱷᱤᱛ ᱢᱮᱱᱟᱜ ᱠᱚᱣᱟ᱾ ᱪᱮᱫᱟᱜ ᱥᱮ ᱫᱷᱚᱨᱚᱢ ᱛᱮ ᱯᱩᱭᱥᱟᱹ ᱦᱤᱡᱩᱜ ᱠᱟᱱᱟ, ᱟᱨ ᱯᱩᱭᱥᱟᱹ ᱛᱮᱜᱮ ᱵᱤᱡᱽᱱᱮᱥᱮᱜᱼᱟ ᱠᱚ, ᱟᱨ ᱵᱤᱡᱽᱱᱮᱥ ᱠᱟᱛᱮ ᱟᱠᱚ ᱠᱮᱴᱮᱡᱚᱜ ᱠᱟᱱ ᱛᱮᱠᱚ ᱥᱟᱛᱛᱟ ᱠᱚ ᱧᱟᱢᱮᱜᱼᱟ, ᱥᱟᱛᱛᱟ ᱛᱮ ᱥᱩᱨᱚᱠᱪᱷᱤᱛ ᱠᱚ ᱛᱟᱦᱮᱱ ᱠᱟᱱᱟ᱾ ᱱᱚᱝᱠᱟ ᱢᱮᱱᱟᱜᱼᱟ ᱱᱚᱣᱟ᱾ ᱞᱮᱠᱤᱱ ᱟᱵᱚ ᱴᱷᱮᱱ ᱛᱮᱦᱮᱧ ᱪᱮᱫ ᱢᱮᱱᱟᱜᱼᱟ? ᱱᱟ ᱫᱷᱚᱨᱚᱢ ᱥᱩᱨᱚᱠᱪᱷᱤᱛᱚᱜ ᱠᱟᱱᱟ, ᱱᱟ ᱟᱹᱵᱤᱱᱟᱜ ᱚᱫᱷᱤᱠᱟᱨ ᱥᱩᱨᱚᱠᱪᱷᱤᱛᱚᱜ ᱠᱟᱱᱟ, ᱱᱟ ᱟᱹᱵᱤᱱ ᱥᱩᱨᱚᱠᱪᱷᱤᱛ ᱢᱮᱱᱟᱜ ᱵᱤᱱᱟ᱾ ᱢᱟᱱᱮ ᱟᱵᱚ ᱱᱟᱦᱟᱜ, ᱟᱵᱚᱨᱮᱱ ᱜᱚᱴᱟ ᱜᱮ ᱚᱠᱚᱭ ᱫᱚ ᱵᱚᱦᱚᱜ ᱨᱮᱠᱚ ᱯᱮᱥᱟᱵᱟᱭ ᱠᱟᱱᱟ, ᱦᱮᱸ, ᱚᱠᱚᱭ ᱵᱚᱦᱚᱜ ᱨᱮᱠᱚ, ᱢᱮᱫᱦᱟ ᱨᱮᱠᱚ ᱯᱮᱥᱟᱵᱟᱭ ᱠᱟᱱᱟ, ᱚᱠᱚᱭ ᱫᱚ ᱞᱩᱜᱽᱲᱤ ᱠᱚ ᱛᱩᱫ ᱠᱟᱛᱮᱱ ᱠᱚ ᱫᱟᱞᱮ ᱠᱟᱱᱟ, ᱜᱚᱡᱮ ᱠᱟᱱᱟ, ᱟᱨ ᱵᱟᱞᱟᱛᱠᱟᱨ ᱦᱩᱭᱩᱜ ᱠᱟᱱᱟ᱾ ᱤᱱᱟᱹᱠᱷᱟᱱ ᱱᱚᱣᱟ ᱠᱷᱚᱱ ᱪᱤᱱᱛᱟᱹ ᱨᱮᱱᱟᱜ ᱵᱤᱥᱚᱭ, ᱢᱟᱱᱮ ᱟᱹᱞᱤᱧ ᱢᱟ ᱚᱱᱟ ᱛᱮᱞᱤᱧ ᱯᱚᱞᱤᱴᱤᱥᱤᱭᱟᱱ ᱪᱮᱫᱟᱜ ᱞᱤᱧ ᱠᱨᱤᱴᱤᱥᱟᱭᱤᱡᱽ ᱠᱚᱣᱟ, ᱡᱮ ᱯᱚᱞᱤᱴᱤᱥᱤᱭᱟᱱ ᱫᱚ ᱱᱩᱠᱩ ᱫᱚᱠᱚ ᱜᱩᱛᱤ ᱟᱠᱟᱱᱟ᱾ ᱩᱱᱤ ᱫᱚᱭ ᱢᱮᱱᱟ, "ᱤᱧ ᱫᱚ ᱵᱷᱟᱡᱽᱯᱟ ᱨᱤᱱᱤᱡ, ᱤᱧ ᱫᱚᱧ ᱱᱮᱛᱟ ᱠᱟᱱᱟ", ᱚᱠᱚᱭ ᱠᱚᱝᱜᱨᱮᱥ ᱨᱤᱱᱤᱡ ᱱᱮᱛᱟ ᱠᱟᱱᱟᱭ, ᱚᱠᱚᱭ ᱢᱮᱱᱟ ᱵᱤᱡᱮᱰᱤ ᱨᱤᱱᱤᱡ ᱱᱮᱛᱟ ᱠᱟᱱᱟᱭ, ᱚᱠᱚᱭ ᱥᱚᱢᱟᱡᱽ ᱨᱤᱱᱤᱡ ᱱᱮᱛᱟ ᱫᱚ ᱵᱟᱭ ᱢᱮᱱᱚᱜᱚᱜ ᱠᱟᱱᱟ᱾ ᱟᱹᱞᱤᱧ ᱫᱚᱞᱤᱧ ᱢᱮᱱ ᱫᱟᱲᱮᱭᱟᱜᱼᱟ, ᱟᱹᱞᱤᱧ ᱫᱚ ᱥᱚᱢᱟᱡᱽ ᱨᱤᱱᱤᱡ ᱱᱮᱛᱟ ᱠᱟᱱᱟᱞᱤᱧ, ᱟᱹᱞᱤᱧ ᱫᱚ ᱥᱚᱢᱟᱡᱽ ᱨᱤᱱᱤᱡ ᱱᱮᱛᱟ ᱠᱟᱱᱟᱞᱤᱧ, ᱟᱹᱞᱤᱧ ᱫᱚ ᱥᱚᱢᱟᱡᱽ ᱨᱮᱱᱟᱜ ᱞᱤᱧ ᱨᱚᱲᱟ, ᱟᱹᱫᱤᱢᱟᱜ ᱞᱤᱧ ᱨᱚᱲᱟ, ᱥᱟᱱᱛᱟᱲᱟᱜ ᱞᱤᱧ ᱨᱚᱲᱟ᱾ ᱟᱨ ᱥᱟᱱᱛᱟᱲᱟᱜ ᱡᱩᱫᱤ ᱠᱷᱤᱞᱟᱯ ᱨᱮ ᱡᱟᱦᱟᱸᱭ ᱜᱮ ᱡᱩᱫᱤ ᱯᱚᱞᱤᱴᱤᱥᱤᱭᱟᱱ ᱡᱩᱫᱤ ᱵᱟᱹᱲᱤᱡᱟᱭ, ᱤᱱᱟᱹᱠᱷᱟᱱ ᱩᱱᱤ ᱫᱚᱞᱤᱧ ᱨᱚᱲᱮᱭᱟ᱾ ᱱᱚᱣᱟ ᱢᱤᱫᱴᱤᱡ ᱠᱮᱯᱟᱥᱤᱴᱤ ᱯᱟᱭᱫᱟᱜ ᱫᱚᱨᱠᱟᱨ ᱠᱟᱱᱟ ᱟᱵᱚ ᱱᱤᱛᱚᱜ ᱡᱩᱣᱟᱹᱱ ᱠᱚᱲᱟ ᱨᱮ᱾ ᱦᱚᱸ, ᱮᱠᱟᱞ ᱜᱮ᱾ ᱟᱪᱪᱷᱟ, ᱱᱤᱛᱚᱝ ᱡᱟᱦᱟᱸ ᱞᱮᱠᱟ ᱡᱩᱣᱟᱹᱱᱟᱜ ᱠᱟᱛᱷᱟ ᱵᱤᱱ ᱢᱮᱱ ᱠᱮᱭᱟ, ᱡᱩᱣᱟᱹᱱ ᱠᱚᱲᱟᱣᱟᱜ ᱠᱟᱛᱷᱟ, ᱢᱮᱱᱠᱷᱟᱱ ᱡᱩᱣᱟᱹᱱ ᱠᱚᱲᱟ ᱜᱮ ᱚᱱᱛᱮ ᱠᱚ ᱢᱚᱦᱰᱟ ᱟᱠᱟᱱᱟ ᱱᱚᱣᱟ ᱜᱚᱬᱮᱥ ᱵᱚᱸᱜᱟ ᱮᱢᱟᱱᱟᱜ ᱠᱚᱨᱮ ᱜᱮ, ᱟᱨ ᱟᱵᱚᱨᱮᱱ ᱛᱤᱱᱟᱹᱜ ᱜᱟᱱ ᱚᱱᱚᱞᱤᱭᱟᱹ ᱦᱚᱸ ᱱᱤᱛᱚᱝ ᱥᱟᱢᱱᱟ ᱛᱮᱠᱚ ᱦᱤᱡᱩᱜ ᱠᱟᱱᱟ᱾ ᱟᱫᱚ ᱱᱚᱣᱟ ᱡᱚ, ᱢᱟᱱᱮ, ᱱᱚᱝᱠᱟᱱ ᱯᱚᱛᱚᱵ ᱯᱩᱛᱷᱤ ᱠᱚᱠᱚ ᱴᱨᱟᱱᱥᱞᱮᱴ ᱮᱜᱼᱟ, ᱡᱟᱦᱟᱸ ᱫᱚ ᱟᱵᱚ ᱟᱨᱦᱚᱸ ᱦᱤᱱᱫᱩᱡᱤᱢ ᱥᱮᱫ ᱮ ᱤᱫᱤᱭᱮᱫ ᱵᱚᱱᱟ᱾ ᱟᱹᱰᱤ, ᱢᱟᱱᱮ, ᱫᱩᱠ ᱨᱮᱱᱟᱜ ᱠᱟᱛᱷᱟ ᱨᱚᱢᱮᱥ ᱵᱟᱹᱵᱩ, ᱪᱮᱫ ᱵᱤᱱ ᱢᱮᱱᱟ, ᱱᱤᱛᱚᱜ ᱟᱵᱚᱭᱤᱡ ᱥᱟᱱᱛᱟᱲ ᱜᱤᱫᱽᱨᱟᱹ ᱠᱚᱲᱟ, ᱢᱟᱱᱮ, ᱦᱚᱱᱩᱢᱟᱱ ᱪᱟᱞᱤᱥᱟ ᱱᱤᱛᱚᱜ ᱩᱱᱤ ᱚᱞ ᱪᱤᱠᱤ ᱛᱮ ᱴᱨᱟᱱᱥᱞᱮᱴ ᱮᱜᱼᱟ᱾ ᱦᱮᱸ᱾ ᱟᱫᱚ ᱟᱹᱞᱤᱧ ᱫᱚ ᱱᱚᱣᱟ ᱡᱮᱢᱚᱱ ᱚᱞ ᱥᱟᱹᱛ ᱟᱠᱟᱫ ᱨᱟᱥᱴᱨᱚᱯᱚᱛᱤ ᱱᱟᱦᱟᱜ ᱚᱱᱟᱭ ᱤᱭᱟᱹᱭᱟ ᱱᱟᱦᱟᱜ, ᱵᱤᱢᱳᱪᱚᱱᱟ᱾ ᱦᱮᱸ ᱪᱮ, ᱤᱱᱚᱜᱨᱮᱥᱚᱱ᱾ ᱩᱰᱷᱟᱹᱣ ᱥᱟᱹᱛ ᱟᱠᱟᱫ ᱠᱤᱱ᱾ ᱦᱮᱸ, ᱩᱰᱷᱟᱹᱣ ᱥᱟᱹᱛ ᱟᱠᱟᱫ ᱠᱤᱱ᱾ ᱫᱚᱥᱟᱨ ᱦᱩᱭᱩᱜ ᱠᱟᱱᱟ ᱡᱮᱢᱚᱱ ᱥᱩᱨᱚᱡᱽ ᱥᱤᱝ ᱵᱮᱥᱨᱟ, ᱩᱱᱤ ᱚᱞ ᱠᱮᱜᱼᱟᱭ ᱜᱤᱛᱟᱧᱡᱚᱞᱤ ᱨᱮᱱᱟᱜ ᱴᱨᱟᱱᱥᱞᱮᱴ ᱠᱮᱜᱼᱟᱭ ᱥᱮᱨᱮᱧᱡᱚᱞᱤ, ᱢᱚᱫᱷᱩᱥᱟᱞᱟ ᱨᱮᱱᱟᱜ ᱮ ᱴᱨᱟᱱᱥᱞᱮᱴ ᱠᱮᱜᱼᱟᱭ ᱢᱟᱛᱠᱚᱢ ᱨᱟᱥᱟ᱾ ᱟᱫᱚ ᱵᱟᱸᱵᱽᱲᱮᱭᱟᱜ, ᱦᱤᱱᱫᱩᱣᱟᱜ ᱡᱩᱫᱤ ᱟᱢ ᱠᱤᱛᱟᱹᱵ ᱮᱢ ᱴᱨᱟᱱᱥᱞᱮᱴᱟ, ᱚᱱᱟ ᱛᱮᱫᱚ ᱟᱢᱟᱜ ᱫᱚ ᱪᱮᱫ ᱞᱟᱵᱷ ᱦᱩᱭᱩᱜᱼᱟ? ᱥᱟᱣᱟᱞ ᱱᱚᱣᱟ ᱦᱩᱭᱩᱜ ᱠᱟᱱᱟ, ᱟᱞᱮ ᱴᱨᱟᱱᱥᱞᱮᱴ ᱫᱚ ᱛᱮᱦᱮᱧᱟᱜ ᱥᱚᱢᱚᱭ ᱨᱮᱫᱚ ᱵᱟᱭ ᱟᱸᱴᱟ᱾ ᱟᱹᱞᱤᱧ ᱦᱚᱸᱞᱤᱧ ᱫᱟᱲᱮᱭᱟᱜᱼᱟ, ᱜᱩᱜᱚᱞ ᱨᱮᱵᱤᱱ ᱰᱟᱞᱟᱣ ᱞᱮᱠᱷᱟᱱ ᱜᱮ ᱴᱨᱟᱱᱥᱞᱮᱴᱚᱜᱼᱟ, ᱠᱤᱪᱷᱩ ᱜᱟᱱ ᱣᱟᱨᱰ ᱦᱟᱱᱛᱮ ᱱᱟᱛᱮ ᱦᱩᱭᱩᱜᱼᱟ᱾ ᱟᱫᱚ ᱤᱱᱟᱹ ᱠᱷᱟᱱ ᱟᱹᱵᱤᱱ ᱢᱟ ᱚᱱᱟ ᱨᱮ ᱮᱣᱟᱨᱰ ᱨᱤᱣᱟᱨᱰ ᱢᱟᱵᱤᱱ ᱧᱟᱢ ᱜᱮᱭᱟ, ᱪᱮᱫᱟᱜ ᱥᱮ ᱟᱹᱵᱤᱱ ᱢᱤᱫᱴᱤᱡ ᱛᱷᱚᱛᱞᱚ ᱦᱚᱲ, ᱢᱟᱱᱮ ᱛᱷᱚᱛᱞᱚ ᱚᱱᱚᱞᱤᱭᱟᱹ ᱞᱤᱧ ᱢᱮᱱ ᱫᱟᱲᱮᱭᱟᱠᱚᱣᱟ ᱚᱱᱠᱟᱱ ᱠᱚᱫᱚ, ᱛᱷᱚᱛᱞᱚ ᱚᱱᱚᱞᱤᱭᱟᱹ, ᱟᱢ ᱮᱴᱟᱜ ᱥᱚᱢᱟᱡᱽ ᱨᱮᱱᱟᱜ ᱵᱟᱲᱦᱟᱣᱟᱢ ᱮᱢᱮᱜᱼᱟ, ᱟᱵᱚ ᱥᱚᱢᱟᱡᱽ ᱨᱮᱢ ᱠᱷᱟᱹᱲᱮᱜᱼᱟ, ᱤᱱᱟᱹ ᱠᱷᱟᱱ ᱢᱟ ᱨᱟᱹᱥᱠᱟᱹ ᱛᱮ ᱮᱣᱟᱨᱰ ᱮᱢ ᱮᱢᱟᱢ ᱜᱮᱭᱟᱭ ᱛᱚ᱾ ᱟᱫᱚ ᱛᱮᱦᱮᱧ ᱫᱚ ᱟᱵᱚ ᱥᱚᱢᱟᱡᱽ ᱨᱮ ᱱᱚᱝᱠᱟᱱᱟᱜ ᱵᱮᱵᱚᱥᱛᱷᱟ ᱵᱟᱹᱱᱩᱜ ᱟᱱᱟᱝ, ᱨᱚᱢᱮᱥ ᱵᱟᱹᱵᱩ᱾ ᱟᱵᱚ ᱥᱚᱢᱟᱡᱽ ᱨᱮ ᱚᱱᱠᱟᱱ ᱠᱮᱴᱮᱡ ᱵᱮᱵᱚᱥᱛᱷᱟ, ᱡᱟᱦᱟᱸ ᱡᱮ ᱟᱵᱚ ᱵᱮᱵᱚᱥᱛᱷᱟ ᱨᱮᱵᱚᱱ ᱢᱮᱱᱟ ᱢᱟᱹᱡᱷᱤ ᱯᱟᱨᱜᱟᱱᱟ ᱵᱮᱵᱚᱥᱛᱷᱟ, ᱤᱱᱟᱹᱠᱷᱟᱱ ᱢᱟᱹᱡᱷᱤ ᱯᱟᱨᱜᱟᱱᱟ ᱦᱚᱸ ᱛᱮᱦᱮᱧ ᱦᱟᱲᱟᱢ ᱦᱚᱲᱟᱜ ᱰᱟᱴᱟ ᱞᱮᱠᱟ ᱞᱤᱲᱚ ᱞᱚᱲᱚ ᱪᱟᱵᱟ ᱟᱠᱟᱱ ᱛᱟᱵᱚᱱᱟ, ᱡᱟᱦᱟᱸ ᱠᱷᱟᱹᱛᱤᱨ ᱛᱮ ᱡᱟᱦᱟᱸᱭ ᱜᱮ ᱵᱟᱹᱲᱤᱡᱮᱜᱼᱟ ᱵᱟᱵᱚᱱ ᱯᱟᱱᱤᱥ ᱫᱟᱲᱮᱭᱟᱭ ᱠᱟᱱᱟ᱾ ᱟᱨ ᱵᱟᱝ ᱯᱟᱱᱤᱥᱢᱮᱱᱴ ᱠᱷᱟᱹᱛᱤᱨ ᱛᱮ ᱛᱮᱦᱮᱧ ᱟᱵᱚ ᱥᱚᱢᱟᱡᱽ ᱨᱮ ᱡᱮ ᱡᱮᱢᱚᱱ ᱡᱟᱦᱟᱸᱭ ᱜᱮ ᱡᱟᱦᱟᱸ ᱞᱮᱠᱟ ᱤᱪᱪᱷᱟᱭᱮᱜᱼᱟ, ᱚᱱᱠᱟ ᱜᱮᱠᱚ ᱠᱟᱹᱢᱤᱭᱮᱜᱼᱟ᱾ ᱱᱟ ᱱᱮᱛᱟ ᱵᱚᱱ ᱠᱚᱱᱴᱨᱳᱞ ᱫᱟᱲᱮᱭᱟᱠᱚ ᱠᱟᱱ, ᱱᱟ ᱚᱠᱚᱭ ᱥᱳᱥᱟᱞ ᱣᱟᱨᱠᱟᱨ ᱵᱚᱱ ᱠᱚᱱᱴᱨᱳᱞ ᱫᱟᱲᱮᱭᱟᱭ ᱠᱟᱱ, ᱱᱟ ᱚᱠᱚᱭ ᱚᱱᱚᱞᱤᱭᱟᱹ ᱡᱟᱦᱟᱱᱟᱜ ᱜᱮ ᱚᱞᱮᱜᱼᱟᱭ, ᱩᱱᱤ ᱵᱚᱱ ᱠᱚᱱᱴᱨᱳᱞ ᱫᱟᱲᱮᱭᱟᱭ ᱠᱟᱱ᱾ ᱮᱱᱠᱷᱟᱱ ᱥᱚᱢᱟᱡᱽ ᱛᱮᱦᱮᱧ ᱟᱹᱰᱤ, ᱢᱟᱱᱮ, ᱵᱟᱠᱚ ᱢᱮᱱᱟ, ᱟᱹᱰᱤ ᱠᱷᱟᱛᱟᱨᱱᱟᱠ ᱥᱤᱪᱩᱭᱮᱥᱚᱱ ᱨᱮ ᱦᱮᱡ ᱥᱮᱴᱮᱨ ᱟᱠᱟᱱᱟ, ᱟᱹᱰᱤ ᱠᱷᱟᱛᱟᱨᱱᱟᱠ ᱯᱚᱡᱤᱥᱚᱱ ᱨᱮ ᱦᱮᱡ ᱟᱠᱟᱱᱟ᱾ ᱟᱨ ᱱᱚᱣᱟ ᱠᱷᱚᱱ ᱵᱟᱧᱪᱟᱣ ᱞᱟᱹᱜᱤᱫ ᱫᱚ ᱢᱤᱫᱴᱤᱡ ᱜᱮ ᱢᱮᱱᱟᱜᱼᱟ, ᱭᱩᱛᱷ ᱠᱚ ᱛᱟᱞᱟᱨᱮ ᱱᱚᱣᱟ ᱢᱮᱥᱮᱡᱽ ᱥᱮᱴᱮᱨᱚᱜ ᱫᱚᱨᱠᱟᱨ ᱠᱟᱱᱟ᱾ ᱟᱨ ᱵᱚᱭᱦᱟ ᱠᱚ, ᱟᱹᱞᱤᱧ ᱫᱚ ᱱᱚᱣᱟ ᱜᱮᱞᱤᱧ ᱢᱮᱛᱟ ᱯᱮᱭᱟ, ᱭᱩᱛᱷ ᱠᱚ ᱡᱩᱫᱤ ᱯᱮ ᱧᱮᱞᱮᱫ ᱠᱷᱟᱱ, ᱜᱚᱬᱮᱥ ᱯᱩᱡᱟᱹ ᱠᱟᱛᱮ ᱚᱠᱟ ᱨᱮᱯᱮ ᱰᱤᱥᱴᱤᱝᱥᱚᱱᱚᱜ ᱠᱟᱱᱟ? ᱥᱚᱨᱚᱥᱚᱛᱤ ᱯᱩᱡᱟᱹ ᱠᱟᱛᱮ ᱚᱠᱟᱨᱮ ᱛᱤᱱᱟᱹᱜ ᱵᱩᱫᱽᱫᱷᱤ ᱵᱟᱲᱦᱟᱜ ᱠᱟᱱᱟ? ᱟᱹᱞᱤᱧ ᱢᱟ ᱵᱟᱹᱞᱤᱧ ᱵᱚᱸᱜᱟ ᱟᱠᱟᱫ, ᱱᱚᱜᱼᱚᱭ ᱱᱟ ᱟᱞᱮ ᱱᱚᱜᱼᱚᱭ ᱱᱟ ᱩᱱᱟᱹᱜ ᱟᱹᱭᱤᱱ ᱜᱮᱭᱟᱱ ᱞᱤᱧ ᱧᱟᱢᱮᱜᱼᱟ᱾ ᱭᱟ, ᱚᱞᱚᱜ ᱯᱟᱲᱦᱟᱣ ᱞᱟᱹᱜᱤᱫ ᱫᱚ ᱠᱳᱱᱳ ᱯᱩᱡᱟᱹ ᱵᱚᱸᱜᱟ ᱞᱟᱹᱜᱤᱫ ᱫᱚ ᱵᱚᱸᱜᱟ ᱨᱮᱱᱟᱜ ᱫᱚᱨᱠᱟᱨ ᱫᱚ ᱵᱟᱹᱱᱩᱜᱼᱟ᱾ ᱡᱟᱯᱟᱱ ᱨᱮ, ᱪᱤᱱ ᱨᱮ ᱦᱩᱭᱩᱜ ᱠᱟᱱᱟ, ᱚᱥᱴᱨᱮᱞᱤᱭᱟ ᱨᱮ, ᱠᱟᱱᱟᱰᱟ ᱨᱮ, ᱟᱢᱮᱨᱤᱠᱟ ᱨᱮ, ᱪᱮ ᱵᱨᱤᱴᱮᱱ ᱨᱮ, ᱪᱟᱦᱮ ᱨᱩᱥ ᱨᱮ, ᱚᱠᱟᱨᱮ ᱟᱹᱵᱤᱱᱟᱜ ᱜᱚᱬᱮᱥ ᱯᱩᱡᱟᱹ ᱟᱨ ᱥᱚᱨᱚᱥᱚᱛᱤ ᱯᱩᱡᱟᱹ ᱠᱟᱛᱮ ᱵᱤᱫᱽᱫᱟ ᱠᱚ ᱧᱟᱢᱮᱜᱼᱟ ᱥᱟᱭᱮᱱᱴᱤᱥᱴ? ᱠᱟᱹᱡ ᱛᱮᱞᱟᱝ ᱫᱤᱢᱟᱜᱽ ᱫᱚ ᱵᱟᱠᱚ ᱞᱟᱜᱟᱣᱮᱫᱼᱟ ᱛᱚ ᱟᱵᱚᱨᱮᱱ᱾ ᱱᱚᱰᱮ ᱡᱟᱦᱟᱸ ᱠᱚ ᱞᱟᱹᱭ ᱟᱠᱚ ᱠᱟᱱᱟ ᱵᱟᱢᱵᱲᱮ, ᱚᱱᱟ ᱜᱮᱠᱚ ᱯᱟᱹᱛᱭᱟᱹᱜ ᱠᱟᱱᱟ᱾ ᱟᱹᱞᱤᱧ ᱞᱮᱠᱟ ᱫᱚ ᱡᱮᱛᱮ ᱦᱚᱲ ᱫᱚ ᱱᱚᱣᱟ ᱵᱟᱠᱚ ᱩᱭᱦᱟᱹᱨ ᱫᱟᱲᱮᱭᱟᱜᱼᱟ᱾ ᱟᱹᱞᱤᱧ ᱫᱚ ᱱᱤᱡᱮᱨ ᱚᱲᱟᱜ ᱨᱮ ᱢᱟᱲᱟᱝ ᱞᱤᱧ ᱠᱟᱹᱢᱤᱭᱟ, ᱛᱟᱨᱯᱚᱨᱮ ᱫᱤᱥᱚᱢ ᱦᱚᱲ ᱞᱤᱧ ᱞᱟᱹᱭ ᱟᱠᱚᱣᱟ, "ᱵᱟᱝᱟ ᱵᱚᱭᱦᱟ, ᱱᱚᱣᱟ ᱫᱚ ᱵᱟᱹᱲᱤᱡ ᱠᱟᱱᱟ᱾" ᱪᱮᱫᱟᱜ ᱥᱮ ᱟᱹᱞᱤᱧ ᱚᱲᱟᱜ ᱨᱮᱜᱮ ᱡᱩᱫᱤ ᱟᱠᱟ ᱵᱚᱸᱜᱟ ᱟᱨ ᱞᱟᱴᱷᱟ ᱵᱚᱸᱜᱟ ᱞᱤᱧ ᱵᱚᱸᱜᱟ ᱦᱚᱪᱚ ᱠᱚᱣᱟ ᱜᱤᱫᱽᱨᱟᱹ, ᱦᱮᱸ, ᱟᱨ ᱫᱤᱥᱚᱢ ᱦᱚᱲ ᱞᱤᱧ ᱞᱟᱹᱭ ᱟᱠᱚᱣᱟ ᱚᱱᱟ ᱫᱚ ᱵᱟᱹᱲᱤᱡ ᱜᱮᱭᱟ, ᱮᱱᱠᱷᱟᱱ ᱫᱚ ᱦᱚᱲ ᱵᱟᱠᱚ ᱢᱮᱱᱟ, "ᱟᱡᱟᱜ ᱚᱲᱟᱜ ᱨᱮᱭᱟᱜ ᱯᱮᱨᱮᱡ ᱟᱠᱟᱱ ᱛᱟᱭᱟ ᱵᱚᱸᱜᱟ, ᱩᱱᱠᱩ ᱟᱠᱟ ᱟᱠᱟᱫ ᱠᱚᱣᱟᱭ ᱜᱚᱴᱟ ᱵᱷᱤᱛ ᱨᱮ᱾" ᱤᱱᱟᱹᱠᱷᱟᱱ ᱫᱤᱥᱚᱢ ᱦᱚᱲ ᱫᱚ ᱟᱹᱞᱤᱧ ᱫᱚ ᱱᱚᱣᱟ ᱫᱚᱠᱚ ᱢᱮᱛᱟᱜ ᱧᱮᱞᱚᱜᱚᱜ ᱠᱟᱱ ᱜᱮᱭᱟ, ᱡᱟᱦᱟᱸᱭ ᱠᱤ ᱟᱹᱜᱩᱣᱟᱹᱱᱫᱟᱨ ᱠᱚ ᱛᱟᱦᱮᱱ ᱠᱟᱱᱟ, ᱩᱱᱠᱩ ᱦᱚᱸ ᱱᱚᱣᱟ ᱠᱚ ᱧᱮᱞᱚᱜᱚᱜ ᱠᱟᱱ ᱜᱮᱭᱟ ᱟᱠᱚ ᱚᱲᱟᱜ ᱨᱮᱦᱚᱸ, ᱛᱤᱱᱟᱹᱜ ᱜᱟᱱ ᱱᱚᱝᱠᱟ ᱧᱮᱞᱚᱜᱚᱜ ᱠᱟᱱ ᱜᱮᱭᱟ᱾ ᱟᱪᱪᱷᱟ, ᱢᱩᱪᱟᱹᱫ ᱨᱮ ᱱᱤᱱᱟᱹᱜ ᱞᱤᱧ ᱠᱩᱞᱤ ᱵᱤᱱᱟ, ᱟᱪᱪᱷᱟ, ᱱᱚᱣᱟ ᱡᱮ ᱰᱤᱞᱤᱥᱴᱤᱝ ᱠᱟᱛᱷᱟ ᱡᱟᱦᱟᱸ ᱞᱟᱝ ᱪᱟᱨᱪᱟ ᱠᱮᱜᱼᱟ, ᱢᱟᱱᱮ ᱱᱚᱣᱟ ᱠᱷᱟᱴᱚ ᱛᱮᱵᱤᱱ ᱞᱟᱹᱭᱟ, ᱱᱚᱣᱟ ᱫᱚ ᱫᱚᱨᱠᱟᱨ ᱠᱟᱱᱟ ᱪᱮ ᱵᱟᱝ ᱱᱤᱛᱚᱜᱟᱜ ᱥᱚᱢᱚᱭ ᱨᱮ? ᱱᱤᱛᱚᱜᱟᱜ ᱥᱚᱢᱚᱭ ᱨᱮ ᱢᱤᱫ ᱦᱤᱥᱟᱹᱵ ᱫᱚ ᱫᱚᱨᱠᱟᱨ ᱜᱮ, ᱛᱚᱵᱮ ᱮᱱᱟᱝ ᱟᱠᱚᱴᱚᱜᱼᱟ ᱟᱵᱚᱣᱟᱜ ᱡᱟᱦᱟᱸ ᱱᱚᱰᱮ ᱯᱚᱯᱩᱞᱮᱥᱚᱱ ᱡᱟᱦᱟᱸ ᱠᱚᱢᱚᱜ ᱠᱟᱱᱟ᱾ ᱪᱮᱫᱟᱜ ᱥᱮ ᱩᱱᱠᱩ ᱫᱚ ᱟᱹᱫᱤᱵᱟᱹᱥᱤ ᱫᱚᱠᱚ ᱟᱹᱫᱤᱵᱟᱹᱥᱤ ᱠᱟᱱ ᱜᱮᱭᱟ, ᱠᱷᱨᱤᱥᱪᱟᱱᱤᱴᱤ ᱨᱮ ᱪᱟᱞᱟᱜ ᱠᱟᱱᱟ ᱠᱚ, ᱦᱮᱸ, ᱪᱟᱦᱮ ᱦᱤᱱᱫᱩ ᱨᱮᱠᱚ ᱞᱮᱠᱷᱟᱜ ᱠᱟᱱᱟ᱾ ᱡᱟᱵ ᱛᱟᱠ ᱟᱹᱵᱤᱱ ᱱᱚᱣᱟ ᱠᱷᱚᱱ ᱵᱟᱹᱵᱤᱱ ᱱᱚᱣᱟ ᱵᱚᱱᱫᱚᱜᱼᱟ ᱪᱟᱞᱟᱜ, ᱩᱱ ᱵᱷᱳᱨ ᱫᱚ ᱟᱵᱚᱣᱟᱜ ᱥᱚᱝᱠᱷᱭᱟ ᱵᱟᱭ ᱵᱟᱲᱦᱟᱜᱼᱟ᱾ ᱟᱫᱚ ᱟᱵᱚᱣᱟᱜ ᱥᱚᱝᱠᱷᱭᱟ ᱠᱚᱱᱴᱨᱳᱞ ᱫᱚᱦᱚ ᱞᱟᱹᱜᱤᱫ ᱛᱮ ᱱᱚᱣᱟ ᱰᱤᱞᱤᱥᱴᱤᱝ ᱦᱤᱡᱩᱜ ᱫᱚᱨᱠᱟᱨ ᱜᱮ᱾ ᱫᱚᱥᱟᱨ ᱦᱩᱭᱩᱜ ᱠᱟᱱᱟ, ᱰᱤᱞᱤᱥᱴᱤᱝ ᱜᱚᱢᱠᱮ, ᱱᱚᱰᱮ ᱡᱩᱫᱤ ᱰᱤᱞᱤᱥᱴᱤᱝᱚᱜ ᱠᱟᱱᱟ, ᱮᱱᱠᱷᱟᱱ ᱫᱚ ᱟᱵᱚᱨᱮᱱ ᱡᱟᱦᱟᱸᱭ ᱱᱤᱛᱚᱝ ᱵᱚ ᱢᱮᱱᱮᱜᱼᱟ, ᱟᱵᱚᱨᱮᱱ ᱦᱚᱲ ᱠᱟᱱᱟ ᱠᱚ ᱢᱮᱱᱛᱮ, ᱩᱱᱠᱩ ᱟᱵᱚᱨᱮᱱ ᱠᱷᱚᱱ ᱠᱚ ᱚᱰᱚᱠᱚᱜᱼᱟ, ᱟᱵᱚᱣᱟᱜ ᱥᱚᱝᱠᱷᱭᱟ ᱠᱚᱢᱚᱜᱼᱟ ᱟᱨᱦᱚᱸ᱾ ᱟᱨᱦᱚᱸ ᱠᱚᱢᱚᱜᱼᱟ᱾ ᱟᱹᱫᱤᱵᱟᱹᱥᱤᱭᱟᱜ ᱡᱟᱦᱟᱸ ᱥᱚᱝᱠᱷᱭᱟ ᱢᱮᱱᱟᱜᱼᱟ ᱪᱮ, ᱚᱱᱟ ᱠᱷᱚᱱ 7.5 ᱠᱷᱚᱱ ᱱᱤᱛᱚᱜ ᱦᱟᱹᱨᱤᱡ ᱢᱟ 7 ᱯᱚᱭᱮᱱᱴ ᱠᱷᱚᱱ ᱟᱵᱚ 1950 ᱯᱚᱨᱮ ᱠᱷᱚᱱ ᱛᱟᱵᱚᱱ ᱵᱟᱲᱦᱟᱣ ᱜᱮ ᱵᱟᱭ ᱵᱟᱲᱦᱟᱣ ᱟᱠᱟᱱᱟ᱾ ᱦᱮᱸ, ᱟᱫᱚ ᱟᱵᱚᱣᱟᱜ ᱵᱟᱠᱚ ᱵᱟᱲᱦᱟᱣᱮᱫᱼᱟ ᱠᱚ, ᱦᱟᱹᱴᱤᱧ ᱟᱠᱟᱫ ᱵᱚᱱᱟ ᱥᱮᱫᱟᱭ ᱨᱮ 7.5, ᱞᱮᱠᱤᱱ ᱯᱚᱯᱩᱞᱮᱥᱚᱱ ᱦᱤᱥᱟᱹᱵ ᱛᱮᱫᱚ ᱟᱵᱚᱣᱟᱜ ᱫᱚ ᱦᱩᱱᱟᱹᱝ ᱛᱮᱦᱮᱧ ᱫᱚ ᱦᱩᱱᱟᱹᱝ ᱡᱮᱢᱚᱱ 15 ᱠᱟᱨᱳᱲ ᱦᱩᱭᱩᱜ ᱠᱟᱱᱟ ᱵᱚᱱ, ᱢᱳᱨ ᱫᱮᱱ 15 ᱠᱟᱨᱳᱲ, ᱤᱱᱟᱹ ᱠᱷᱟᱱ ᱫᱚ ᱟᱵᱚᱣᱟᱜ ᱦᱚᱸ ᱯᱚᱯᱩᱞᱮᱥᱚᱱ ᱵᱟᱲᱦᱟᱜ ᱫᱚᱨᱠᱟᱨ ᱦᱩᱱᱟᱹᱝ 140 ᱠᱟᱨᱳᱲ ᱨᱮᱱᱟᱜ ᱯᱟᱨᱥᱮᱱᱴᱮᱡᱽ ᱦᱤᱥᱟᱹᱵ ᱛᱮ, ᱞᱮᱠᱤᱱ ᱵᱟᱝ ᱠᱚ ᱵᱟᱲᱦᱟᱣᱮᱫᱼᱟ᱾ ᱟᱫᱚ ᱱᱤᱛᱚᱜ ᱡᱩᱫᱤ ᱰᱤᱞᱤᱥᱴᱤᱝ ᱦᱩᱭ ᱟᱠᱟᱱ ᱠᱷᱟᱱ ᱟᱨᱦᱚᱸ ᱠᱚ ᱠᱚᱢ ᱫᱟᱲᱮᱭᱟᱵᱚᱱᱟ, ᱱᱚᱝᱠᱟ ᱧᱮᱞᱚᱜᱚᱜ, ᱠᱚᱢ ᱵᱚᱱᱟ ᱠᱚ᱾ ᱟᱫᱚ ᱚᱱᱟ ᱢᱤᱫᱴᱤᱡ ᱠᱷᱟᱛᱨᱟ᱾ ᱫᱚᱥᱟᱨ ᱦᱩᱭᱩᱜ ᱠᱟᱱᱟ, ᱢᱟᱱᱮ ᱰᱤᱞᱤᱥᱴᱤᱝ ᱞᱮᱵᱚᱱ ᱠᱷᱟᱱ ᱠᱚ ᱠᱚᱢ ᱢᱟᱵᱚᱱ ᱠᱚᱢᱚᱜ ᱜᱮᱭᱟ, ᱠᱤᱱᱛᱩ ᱡᱟᱦᱟᱸᱭ ᱠᱚ ᱪᱟᱞᱟᱜ ᱠᱟᱱᱟ ᱩᱱᱠᱩ ᱦᱚᱸᱠᱚ ᱵᱚᱛᱚᱨᱚᱜᱼᱟ ᱠᱟᱹᱡ᱾ ᱱᱚᱣᱟ ᱢᱤᱫᱴᱤᱡ ᱱᱚᱣᱟ ᱯᱷᱟᱭᱫᱟ ᱧᱮᱞᱚᱜᱚᱜ ᱠᱟᱱᱟ᱾ ᱯᱚᱞᱤᱴᱤᱠᱟᱞᱤ ᱫᱚ ᱛᱟᱵᱚᱱ ᱟᱹᱰᱤ ᱛᱮᱫ ᱢᱩᱥᱠᱤᱞ᱾ ᱢᱟᱱᱮ ᱡᱟᱦᱟᱸᱭ ᱠᱚ ᱥᱮᱱ ᱪᱟᱵᱟ ᱟᱠᱟᱱᱟ ᱟᱨ ᱵᱟᱝᱢᱟ ᱠᱚ ᱠᱷᱨᱤᱥᱴᱤᱭᱟᱱ ᱪᱟᱵᱟ ᱟᱠᱟᱱᱟ, ᱩᱱᱠᱩ ᱦᱚᱸ ᱡᱟᱦᱟᱸ ᱯᱷᱮᱥᱤᱞᱤᱴᱤ ᱦᱤᱡᱩᱜ ᱠᱟᱱᱟ ᱢᱤᱫᱴᱟᱝ ᱟᱹᱫᱤᱵᱟᱹᱥᱤ ᱞᱟᱹᱜᱤᱫ, ᱚᱱᱟ ᱠᱚᱦᱚᱸ ᱟᱠᱚ ᱠᱚ ᱦᱟᱛᱟᱣ ᱫᱟᱲᱮᱭᱟᱜ ᱠᱟᱱᱟ, ᱚᱱᱟ ᱠᱚᱦᱚᱸ ᱵᱚᱱᱫᱚᱜᱼᱟ, ᱠᱤᱪᱷᱩ ᱯᱷᱟᱭᱫᱟ ᱠᱚ ᱧᱟᱢᱟ᱾ ᱦᱳᱭ, ᱤᱱᱟᱹ ᱠᱷᱟᱱ ᱫᱚ ᱡᱟᱦᱟᱸᱭ ᱟᱵᱚ ᱵᱚᱱ ᱛᱟᱦᱮᱱᱟ, ᱤᱱᱟᱹ ᱠᱷᱟᱱ ᱟᱵᱚ ᱯᱷᱟᱭᱫᱟ ᱚᱱᱟ ᱵᱚᱱ ᱧᱟᱢ ᱫᱟᱲᱮᱭᱟᱜᱼᱟ ᱚᱱᱟ᱾ ᱟᱫᱚ ᱚᱱᱟᱛᱮ ᱟᱹᱞᱤᱧᱟᱜ ᱦᱤᱥᱟᱹᱵ ᱛᱮᱫᱚ ᱰᱤᱞᱤᱥᱴᱤᱝ ᱦᱩᱭᱩᱜ ᱫᱚᱨᱠᱟᱨ ᱠᱟᱱᱟ, ᱟᱨ ᱵᱟᱝᱠᱷᱟᱱ ᱫᱚ ᱟᱵᱚᱣᱟᱜ ᱫᱷᱚᱨᱚᱢ ᱵᱟᱭ ᱵᱟᱧᱪᱟᱜ᱾ ᱫᱷᱚᱨᱚᱢ ᱵᱟᱧᱪᱟᱣ ᱞᱟᱹᱜᱤᱫ ᱛᱮ ᱰᱤᱞᱤᱥᱴᱤᱝ ᱟᱹᱰᱤ ᱱᱤᱦᱟᱹᱛᱤ ᱫᱚᱨᱠᱟᱨᱚᱜ ᱠᱟᱱᱟ, ᱵᱟᱝᱠᱷᱟᱱ ᱦᱚᱲ ᱵᱟᱝ ᱠᱚ ᱵᱚᱛᱚᱨᱚᱜᱼᱟ, ᱚᱱᱛᱮ ᱠᱚ ᱫᱟᱹᱲ ᱜᱮᱭᱟ᱾ ᱟᱠᱟ ᱵᱚᱸᱜᱟ, ᱞᱟᱴᱷᱟ ᱵᱚᱸᱜᱟ, ᱟᱨᱦᱚᱸ ᱠᱟᱴ ᱵᱚᱸᱜᱟ, ᱢᱟᱱᱮ ᱱᱟᱦᱟᱜ ᱠᱟᱴ ᱨᱮ ᱯᱮᱥᱟ ᱵᱚᱸᱜᱟ᱾ ᱧᱩᱛᱩᱢ ᱫᱚ ᱵᱟᱹᱞᱤᱧ ᱢᱮᱱᱮᱫᱼᱟ, ᱦᱮᱸ ᱪᱮ? ᱦᱳᱭ᱾ ᱟᱫᱚ ᱩᱱᱠᱩ ᱵᱚᱸᱜᱟ ᱠᱚ ᱜᱚᱜ ᱠᱚᱜᱮᱭᱟ ᱠᱚ ᱟᱨ ᱠᱚ ᱢᱟᱱᱟᱣ ᱠᱚᱜᱮᱭᱟ᱾ ᱟᱫᱚ ᱚᱱᱟ ᱵᱚᱛᱚᱨ ᱢᱤᱫᱴᱤᱡ ᱦᱤᱡᱩᱜᱼᱟ ᱰᱤᱞᱤᱥᱴᱤᱝ ᱞᱮᱱᱠᱷᱟᱱ᱾ ᱟᱫᱚ ᱟᱹᱞᱤᱧᱟᱜ ᱫᱚ ᱱᱤᱭᱟᱹ ᱢᱮᱱ ᱛᱟᱦᱮᱱᱟ᱾ ᱟᱹᱰᱤ ᱟᱹᱰᱤ ᱥᱟᱨᱦᱟᱣ ᱜᱚᱢᱠᱮ, ᱚᱠᱛᱚ ᱵᱤᱱ ᱮᱢ ᱠᱮᱜᱼᱟ ᱟᱨ ᱱᱚᱣᱟ ᱰᱤᱞᱤᱥᱴᱤᱝ ᱤᱫᱤ ᱠᱟᱛᱮᱫ ᱵᱤᱱ ᱪᱟᱨᱪᱟ ᱠᱮᱜᱼᱟ᱾ ᱱᱚᱣᱟ ᱞᱟᱹᱜᱤᱫ ᱟᱨ ᱥᱟᱨᱦᱟᱣ ᱞᱤᱧ ᱪᱟᱞ ᱟᱵᱤᱱᱟ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱡᱩᱫᱤ ᱵᱷᱤᱰᱤᱭᱳ ᱵᱚᱱ ᱧᱮᱞᱮᱜᱼᱟ, ᱮᱱᱠᱷᱟᱱ ᱟᱵᱚ ᱧᱮᱞ ᱥᱟᱶᱛᱮ ᱵᱚ ᱥᱮᱭᱟᱨ ᱢᱟ, ᱛᱟᱠᱤ ᱟᱨᱦᱚᱸ ᱦᱚᱲ ᱧᱮᱞ ᱠᱟᱛᱮᱫ ᱠᱚ ᱵᱟᱲᱟᱭ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾ ᱥᱟᱱᱟᱢ ᱠᱚ ᱢᱟ ᱡᱚᱦᱟᱨ᱾